ᱛᱚ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱦᱩᱞᱥᱟᱹᱭ ᱡᱚᱦᱟᱨ᱾ ᱯᱟᱨᱚᱢ ᱟᱠᱟᱱ ᱥᱳᱢᱵᱟᱨ ᱦᱩᱞ ᱢᱟᱦᱟ, ᱟᱨ ᱚᱱᱟ ᱦᱩᱞ ᱢᱟᱦᱟ ᱨᱮ ᱥᱟᱱᱟᱢ ᱵᱤᱨ ᱵᱟᱱᱴᱟ ᱠᱚ ᱦᱩᱞ ᱡᱚᱦᱟᱨ ᱥᱟᱶᱛᱮ ᱢᱟᱱᱚᱛ ᱡᱚᱦᱟᱨ᱾ ᱛᱚ ᱱᱤᱛᱚᱜ ᱫᱚ ᱡᱟᱦᱟᱸ ᱴᱚᱯᱤᱠ ᱥᱮ ᱥᱟᱛᱟᱢ ᱵᱚᱱ ᱜᱟᱞᱢᱟᱨᱟᱣᱟ, ᱱᱚᱰᱮ ᱯᱮ ᱧᱮᱞ ᱧᱟᱢ ᱫᱟᱲᱮᱭᱟᱜ ᱠᱟᱱᱟ ᱡᱮ ᱢᱟᱞᱴᱤᱯᱮᱞ ᱪᱚᱭᱮᱥ ᱠᱚᱥᱪᱮᱱ, MCQ, ᱢᱮᱱᱫᱚ ᱚᱠᱟ ᱨᱮᱱᱟᱜ ᱚᱠᱟᱴᱟᱜ ᱥᱟᱛᱟᱢ ᱪᱮᱛᱟᱱ ᱨᱮ, ᱡᱟᱦᱟᱸ ᱫᱚ ᱦᱩᱭᱩᱜ ᱠᱟᱱᱟ ᱥᱟᱨᱡᱚᱢ ᱥᱟᱠᱟᱢ ᱪᱤᱨᱟᱹᱭᱮᱱᱟ ᱦᱩᱰᱤᱧ ᱠᱟᱹᱦᱱᱤ, ᱡᱟᱦᱟᱸ ᱟᱵᱚ ᱵᱚᱱ ᱯᱟᱲᱦᱟᱣ ᱞᱮᱫ ᱛᱟᱦᱮᱸ ᱠᱟᱱᱟ, ᱚᱱᱟ ᱨᱮᱱᱟᱜ ᱜᱮ ᱱᱤᱛᱚᱜ ᱫᱚ ᱟᱵᱚ ᱡᱟᱦᱟᱸ MCQ ᱠᱩᱠᱞᱤ ᱠᱚ ᱢᱮᱱᱟᱜ ᱠᱟᱫᱟ, ᱚᱱᱟ ᱠᱩᱠᱞᱤ ᱠᱚᱵᱚᱱ ᱜᱟᱞᱢᱟᱨᱟᱣᱟ, ᱦᱮᱸᱥᱮ᱾ ᱚᱱᱟ ᱠᱩᱠᱞᱤ ᱠᱚ ᱜᱟᱞᱢᱟᱨᱟᱣ ᱛᱟᱞᱟᱛᱮ ᱡᱟᱦᱟᱸ ᱵᱚᱱ ᱵᱟᱰᱟᱭ ᱧᱟᱢᱟ, ᱠᱩᱠᱞᱤ ᱫᱚ ᱱᱤᱭᱟᱹ ᱢᱟᱲᱟᱝ ᱨᱮᱵᱚᱱ ᱯᱟᱲᱦᱟᱣ ᱟᱠᱟᱫ ᱜᱮᱭᱟ᱾ ᱟᱵᱚ ᱱᱤᱛᱚᱜ ᱫᱚ ᱥᱩᱫᱷᱩ ᱚᱱᱟ MCQ ᱠᱩᱠᱞᱤ, ᱡᱟᱦᱟᱸ ᱫᱚ JSSC ᱮᱵᱚᱝ WBSSC ᱡᱟᱦᱟᱸ ᱵᱤᱱᱤᱰ ᱦᱩᱭᱩᱜ ᱠᱟᱱᱟ ᱵᱟᱨᱭᱟ ᱯᱚᱱᱚᱛ ᱨᱮ, ᱚᱱᱟ ᱞᱮᱠᱟᱛᱮ ᱡᱟᱦᱟᱸ ᱥᱟᱹᱛ ᱥᱟᱯᱲᱟᱣ ᱨᱮᱱᱟᱜ ᱡᱟᱦᱟᱸ ᱞᱟᱭᱤᱵᱷ ᱠᱞᱟᱥ, ᱱᱚᱣᱟ ᱱᱚᱰᱮ ᱟᱯᱮ ᱯᱮ ᱞᱚᱜᱚᱱ ᱞᱚᱜᱚᱱ ᱚᱱᱟ ᱞᱟᱭᱤᱵᱷ ᱠᱞᱟᱥ ᱨᱮ ᱡᱚᱭᱮᱱ ᱛᱟᱵᱚᱱ ᱯᱮ᱾ ᱟᱨ ᱡᱟᱦᱟᱸᱭ ᱯᱟᱹᱴᱷᱩᱣᱟᱹ ᱠᱚ ᱥᱮ ᱡᱟᱦᱟᱸᱭ ᱜᱮᱯᱮ ᱧᱮᱞᱮᱫ ᱛᱟᱵᱚᱱ ᱱᱚᱣᱟ ᱵᱷᱤᱰᱤᱭᱳ ᱠᱚ, ᱥᱮᱭᱟᱨ ᱛᱟᱵᱚᱱ ᱯᱮ, ᱡᱟᱦᱟᱸᱭ ᱠᱚ ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ, ᱦᱮᱸ ᱥᱮ᱾ ᱚᱱᱟ ᱞᱮᱠᱟᱛᱮ ᱟᱯᱮ ᱴᱷᱮᱱ ᱜᱚᱲᱚᱧ ᱟᱥᱚᱜ ᱠᱟᱱᱟ᱾ ᱟᱨ ᱟᱯᱮ ᱚᱠᱟ ᱞᱮᱠᱟ ᱯᱮ ᱵᱩᱡᱷᱟᱹᱣᱮᱫ ᱠᱟᱱᱟ ᱱᱚᱣᱟ ᱠᱩᱠᱞᱤ ᱛᱮᱞᱟ ᱟᱠᱷᱲᱟ ᱠᱚ ᱥᱮ ᱠᱟᱹᱦᱱᱤ ᱠᱚ, ᱦᱮᱸ, ᱡᱟᱦᱟᱸ ᱫᱚ ᱥᱤᱞᱮᱵᱟᱥ ᱵᱷᱤᱛᱛᱤᱠ ᱛᱮ ᱡᱟᱦᱟᱸ ᱫᱚ ᱟᱯᱮ ᱠᱚ ᱥᱟᱢᱟᱝ ᱨᱮ ᱵᱷᱤᱰᱤᱭᱳ ᱛᱟᱞᱟᱛᱮ ᱟᱹᱜᱩ ᱦᱩᱭᱩᱜ ᱠᱟᱱᱟ᱾ ᱛᱚ ᱵᱮᱥᱤ ᱵᱟᱝ ᱰᱮᱨᱤ ᱠᱟᱛᱮᱫ ᱞᱚᱜᱚᱱ ᱞᱚᱜᱚᱱ ᱦᱤᱡᱩᱜ ᱛᱟᱵᱚᱱ ᱯᱮ ᱞᱟᱭᱤᱵᱷ ᱨᱮ, ᱦᱮᱸ ᱥᱮ, ᱡᱚᱭᱮᱱ ᱛᱟᱵᱚᱱ ᱯᱮ ᱟᱨ ᱱᱚᱣᱟ ᱠᱩᱠᱞᱤ ᱠᱚ ᱧᱮᱞ ᱛᱟᱵᱚᱱ ᱯᱮ᱾ ᱪᱚᱞᱚ ᱛᱚᱵᱮ ᱱᱚᱣᱟ ᱠᱩᱠᱞᱤ ᱫᱚᱵᱚᱱ ᱮᱛᱚᱦᱚᱵᱟ, ᱡᱮᱦᱮᱛᱩ ᱴᱟᱭᱤᱢ ᱫᱚ 8ᱴᱟ ᱠᱷᱚᱱᱟᱜ ᱞᱟᱹᱭ ᱦᱩᱭ ᱠᱟᱱᱟ, ᱦᱮᱸ ᱥᱮ᱾ ᱛᱚ ᱚᱱᱟ ᱞᱮᱠᱟ ᱛᱮᱜᱮ 8ᱴᱟ 7 ᱵᱟᱡᱟᱜ ᱠᱟᱱᱟ᱾ ᱛᱚ ᱱᱤᱛᱚᱜ ᱵᱚᱱ ᱮᱛᱚᱦᱚᱵ ᱞᱮᱜᱮ᱾ ᱡᱟᱦᱟᱸ ᱫᱚ ᱱᱚᱰᱮ ᱯᱳᱭᱞᱳ ᱠᱩᱠᱞᱤ, ᱡᱟᱦᱟᱸ ᱫᱚ ᱢᱮᱱᱟᱜ ᱠᱟᱱᱟ 1 ᱱᱟᱢᱵᱟᱨ ᱨᱮ, ᱡᱮ ᱥᱟᱨᱡᱚᱢ ᱥᱟᱠᱟᱢ ᱪᱤᱨᱟᱹᱭᱮᱱᱟ ᱠᱟᱹᱦᱱᱤ ᱨᱮᱱ ᱠᱟᱹᱦᱱᱤ ᱞᱟᱹᱭ ᱫᱚ ᱚᱠᱚᱭ? ᱢᱮᱱᱫᱚ ᱠᱟᱹᱦᱱᱤ ᱚᱠᱚᱭ ᱚᱞ ᱟᱠᱟᱫᱟ ᱥᱮ ᱠᱟᱹᱦᱱᱤ ᱚᱠᱚᱭ ᱞᱟᱹᱭ ᱟᱵᱚᱱ ᱠᱟᱱᱟ, ᱥᱮ ᱱᱚᱣᱟ ᱠᱟᱛᱷᱟ ᱜᱮ ᱵᱟᱰᱟᱭ ᱧᱟᱢᱚᱜ ᱠᱟᱱᱟ᱾ ᱯᱩᱱᱭᱟ ᱚᱯᱥᱮᱱ ᱢᱮᱱᱟᱜ ᱟᱠᱟᱫᱟ, ᱱᱩᱠᱩ ᱢᱩᱫᱽᱨᱮ ᱡᱟᱦᱟᱸ ᱛᱮᱞᱟ ᱫᱚ ᱱᱚᱰᱮ ᱨᱟᱭᱤᱴ ᱠᱟᱛᱮ ᱢᱮᱱᱟᱜ ᱟᱠᱟᱫᱟ, ᱢᱮᱱᱫᱚ ᱠᱨᱤᱥᱱᱟ ᱪᱚᱱᱫᱨᱚ ᱴᱩᱰᱩ, ᱦᱮᱸᱥᱮ᱾ ᱟᱨ ᱢᱤᱫᱴᱟᱝ ᱠᱟᱛᱷᱟ, ᱡᱟᱦᱟᱸ ᱫᱚ ᱱᱚᱰᱮ ᱴᱟᱭᱤᱯ ᱨᱮ ᱡᱩᱫᱤ ᱠᱟᱹᱴᱤᱡ ᱢᱤᱥᱴᱮᱠ ᱛᱟᱦᱮᱱᱟ, ᱚᱱᱟ ᱠᱚᱫᱚ ᱧᱮᱞ ᱥᱟᱸᱜᱮ ᱛᱟᱵᱚᱱ ᱯᱮ, ᱦᱮᱸ ᱥᱮ᱾ ᱟᱨ ᱚᱱᱟ ᱞᱮᱠᱟᱛᱮ ᱡᱟᱦᱟᱸ ᱫᱚ ᱵᱩᱡᱷᱟᱹᱣ ᱫᱟᱲᱮᱭᱟᱜ ᱠᱟᱱᱟ ᱯᱮ ᱡᱮ ᱚᱠᱟᱴᱟᱜ ᱥᱟᱹᱦᱤ ᱛᱮᱞᱟ ᱮᱵᱚᱝ ᱵᱟᱱᱟᱱ ᱠᱚᱫᱚ ᱢᱤᱫᱴᱟᱝ ᱴᱟᱭᱤᱯ ᱨᱮ ᱜᱳᱞᱢᱟᱞ ᱦᱩᱭ ᱫᱟᱲᱮᱭᱟᱜᱼᱟ᱾ ᱚᱱᱟ ᱠᱚ ᱞᱟᱹᱜᱤᱫ ᱛᱮ ᱟᱯᱮ ᱴᱷᱮᱱ ᱞᱟᱦᱟ ᱨᱮᱜᱮᱧ ᱞᱟᱹᱭ ᱥᱚᱫᱚᱨ ᱠᱟᱜ ᱠᱟᱱᱟ, ᱦᱮᱸ ᱥᱮ᱾ ᱛᱚ ᱫᱚᱥᱟᱨ ᱠᱩᱠᱞᱤ ᱪᱮᱫ ᱮ ᱞᱟᱹᱭᱫᱟ? ᱫᱚᱥᱟᱨ ᱠᱩᱠᱞᱤ ᱨᱮ ᱱᱚᱰᱮ ᱞᱟᱹᱭᱫᱟᱭ ᱡᱮ ᱚᱠᱟ ᱨᱤᱛᱩ ᱨᱮ ᱥᱮ ᱪᱟᱸᱫᱳ ᱨᱮ ᱠᱟᱹᱦᱱᱤ ᱚᱞ ᱟᱠᱟᱱᱟ, ᱥᱮ ᱚᱱᱟ ᱠᱟᱹᱦᱱᱤ ᱨᱮ ᱚᱠᱟ ᱨᱤᱛᱩ ᱥᱮ ᱪᱟᱸᱫᱳ ᱨᱮᱱᱟᱜ ᱠᱟᱛᱷᱟ ᱞᱟᱹᱭᱚᱜ ᱠᱟᱱᱟ? ᱯᱷᱟᱹᱜᱩᱱ, ᱟᱜᱷᱟᱲ ᱥᱮ ᱟᱜᱷᱨᱟᱱ ᱥᱮ ᱟᱜᱷᱟᱲ, ᱦᱮᱸ, ᱪᱟᱭᱴᱟᱨ ᱟᱨ ᱵᱷᱟᱫᱚᱨ᱾ ᱛᱚ ᱱᱚᱣᱟ ᱡᱟᱦᱟᱸ ᱛᱮᱞᱟ ᱠᱟᱱᱟ, ᱡᱚᱛᱷᱟᱛ ᱛᱮᱞᱟ ᱥᱮ ᱥᱚᱦᱤ ᱛᱮᱞᱟ ᱫᱚ ᱦᱩᱭᱩᱜ ᱠᱟᱱᱟ, ᱯᱳᱭᱞᱳ ᱨᱮᱜᱮ ᱵᱚᱱ ᱧᱮᱞ ᱮᱫᱟ ᱠᱟᱹᱦᱱᱤ ᱨᱮᱱᱟᱜ ᱮᱛᱚᱦᱚᱵ ᱨᱮᱜᱮ ᱢᱮᱱᱫᱟᱭ ᱟᱜᱷᱟᱲ ᱵᱚᱸᱜᱟ, ᱦᱮᱸ ᱥᱮ ᱟᱜᱷᱟᱲ ᱪᱟᱸᱫᱳ ᱨᱮᱱᱟᱜ ᱡᱟᱦᱟᱸ ᱠᱟᱛᱷᱟ, ᱠᱟᱹᱦᱱᱤ ᱨᱮᱱᱟᱜ ᱯᱳᱭᱞᱳ ᱮᱛᱚᱦᱚᱵ ᱡᱟᱦᱟᱸ ᱚᱞ ᱢᱮᱱᱟᱜ ᱠᱟᱫᱟ, ᱮᱛᱚᱦᱚᱵ ᱨᱮᱜᱮ ᱚᱱᱟ ᱜᱮ ᱦᱩᱭᱩᱜ ᱠᱟᱱᱟ ᱟᱜᱷᱟᱲ᱾ ᱱᱚᱣᱟ ᱠᱟᱛᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱟᱜᱷᱟᱲ ᱪᱟᱸᱫᱳ ᱨᱮᱱᱟᱜ ᱥᱮ ᱟᱜᱷᱟᱲ ᱨᱤᱛᱩ ᱨᱮᱱᱟᱜ᱾ ᱟᱜᱷᱟᱲ ᱪᱟᱸᱫᱳ ᱦᱩᱭᱩᱜᱼᱟ, ᱨᱤᱛᱩ ᱫᱚ ᱵᱟᱝ ᱦᱩᱭᱩᱜᱼᱟ᱾ ᱨᱤᱛᱩ ᱞᱮᱠᱟᱛᱮ ᱠᱷᱟᱱ ᱵᱷᱩᱞ ᱦᱩᱭᱩᱜ ᱠᱟᱱᱟ᱾ ᱛᱟᱦᱚᱞᱮ ᱟᱜᱷᱟᱲ ᱪᱟᱸᱫᱳ ᱫᱚ ᱚᱠᱟ ᱨᱤᱛᱩ ᱨᱮ ᱯᱟᱲᱟᱜ ᱠᱟᱱᱟ? ᱢᱮᱱᱫᱚ ᱟᱜᱷᱟᱲ ᱯᱩᱥ, ᱢᱮᱱᱫᱚ ᱨᱟᱵᱟᱝ ᱨᱤᱛᱩ ᱨᱮ ᱚᱱᱟ ᱫᱚ ᱯᱟᱲᱟᱜ ᱠᱟᱱᱟ, ᱦᱮᱸ ᱥᱮ᱾ ᱱᱚᱰᱮ ᱫᱚ ᱛᱟᱦᱚᱞᱮ ᱟᱜᱷᱟᱲ ᱨᱤᱛᱩ ᱦᱩᱭ ᱠᱚᱜᱼᱟ, ᱢᱟ ᱟᱜᱷᱟᱲ ᱨᱤᱛᱩ ᱫᱚ ᱵᱟᱝ, ᱟᱜᱷᱟᱲ ᱪᱟᱸᱫᱳ ᱨᱮᱱᱟᱜ ᱠᱟᱱᱟ, ᱠᱤᱱᱛᱩ ᱟᱜᱷᱟᱲ ᱵᱚᱸᱜᱟᱭ ᱞᱟᱹᱭᱫᱟ᱾ ᱮᱵᱚᱝ ᱨᱤᱛᱩ ᱞᱮᱠᱟᱛᱮ ᱡᱩᱫᱤ ᱵᱚᱱ ᱧᱮᱞᱟ, ᱨᱟᱵᱟᱝ ᱨᱤᱛᱩ ᱨᱮ, ᱦᱮᱸ ᱥᱮ᱾ ᱛᱚ ᱱᱚᱣᱟ ᱫᱚ ᱨᱟᱵᱟᱝ ᱨᱤᱛᱩ ᱨᱮ ᱱᱚᱣᱟ ᱠᱟᱹᱦᱱᱤ ᱫᱚ ᱚᱞᱮᱫ ᱠᱟᱱᱟ, ᱮᱵᱚᱝ ᱪᱟᱸᱫᱳ ᱞᱮᱠᱟ ᱛᱮᱫᱚ ᱟᱜᱷᱟᱲ ᱪᱟᱸᱫᱳ᱾ ᱤᱱᱟᱹ ᱯᱚᱨᱮ 3 ᱱᱟᱢᱵᱟᱨ ᱨᱮ ᱡᱟᱦᱟᱸ ᱠᱩᱠᱞᱤ ᱢᱮᱱᱟᱜ ᱟᱠᱟᱫᱟ, 3 ᱱᱟᱢᱵᱟᱨ ᱠᱩᱠᱞᱤ ᱫᱚ ᱦᱩᱭᱩᱜ ᱠᱟᱱᱟ, ᱞᱟᱹᱭᱫᱟᱭ, ᱠᱟᱹᱦᱱᱤ ᱫᱚ ᱚᱠᱟ ᱟᱹᱛᱩ ᱨᱮᱭᱟᱜ ᱠᱟᱱᱟ? ᱦᱮᱸ, ᱥᱩᱸᱰᱤᱥᱟᱹᱭ, ᱠᱟᱥᱤᱰᱤ, ᱪᱟᱠᱢᱟᱨᱟ, ᱵᱟᱱᱦᱮᱴᱟ᱾ ᱛᱚ ᱱᱚᱣᱟ ᱞᱮᱠᱟᱛᱮ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱠᱟᱥᱤᱰᱤ ᱟᱹᱛᱩ ᱨᱮᱱᱟᱜ ᱜᱷᱚᱴᱚᱱᱟ ᱤᱫᱤ ᱠᱟᱛᱮᱫ ᱱᱚᱣᱟ ᱥᱟᱨᱡᱚᱢ ᱥᱟᱠᱟᱢ ᱪᱤᱨᱟᱹᱭᱮᱱ ᱠᱟᱹᱦᱱᱤ ᱫᱚ ᱠᱟᱱᱟ, ᱦᱮᱸ ᱥᱮ᱾ ᱛᱚ ᱤᱱᱟᱹ ᱢᱟᱲᱟᱝ ᱵᱚᱱ ᱧᱮᱞ ᱟᱠᱟᱫᱟ ᱡᱮ ᱥᱩᱸᱰᱤᱥᱟᱹᱭ ᱦᱚᱸ ᱡᱟᱦᱟᱸ ᱢᱮᱱᱟᱜ ᱟᱠᱟᱫᱟ, ᱚᱱᱟ ᱫᱚ ᱮᱴᱟᱜ ᱞᱟᱞᱚᱪ ᱠᱟᱹᱦᱱᱤ ᱨᱮᱱᱟᱜ ᱠᱟᱛᱷᱟ, ᱦᱮᱸ ᱥᱮ᱾ ᱛᱚ ᱱᱚᱣᱟ ᱞᱮᱠᱟᱛᱮ ᱠᱟᱥᱤ ᱴᱟᱺᱰᱤ ᱫᱚ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ ᱞᱮᱠᱟᱛᱮ ᱵᱟᱰᱟᱭᱚᱜ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ 4 ᱱᱟᱢᱵᱟᱨ, ᱡᱮ ᱧᱤᱫᱟᱹ ᱠᱨᱤᱥᱱᱚ ᱵᱟᱹᱵᱩ ᱴᱷᱮᱱ ᱚᱠᱚᱭᱮ ᱦᱮᱡ ᱞᱮᱱᱟᱭ, ᱦᱮᱸ ᱥᱮ, ᱧᱤᱫᱟᱹ? ᱢᱟᱫᱷᱳ, ᱥᱟᱨᱚᱛ ᱠᱩᱢᱟᱨ ᱢᱟᱹᱡᱷᱤ ᱮᱵᱚᱝ ᱫᱟᱹᱠᱷᱤᱱ ᱴᱩᱰᱩ, ᱦᱮᱸ ᱥᱮ᱾ ᱱᱚᱣᱟ ᱞᱮᱠᱟᱛᱮ ᱡᱟᱦᱟᱸ ᱵᱟᱹᱵᱩ ᱵᱚᱱ ᱧᱮᱞ ᱫᱟᱲᱮᱭᱟᱜ ᱠᱟᱱᱟ ᱥᱮ ᱠᱟᱹᱦᱱᱤ ᱞᱮᱠᱟᱛᱮ ᱡᱟᱦᱟᱸ ᱵᱚᱱ ᱯᱟᱲᱦᱟᱣ ᱟᱠᱟᱫᱟ, ᱚᱱᱟ ᱞᱮᱠᱟ ᱛᱮᱫᱚ ᱧᱤᱫᱟᱹ ᱵᱮᱲᱟ, ᱥᱤᱸᱜᱟᱹᱲ ᱚᱠᱛᱚ ᱢᱮᱱᱫᱚ, ᱠᱨᱤᱥᱱᱚ ᱵᱟᱹᱵᱩ ᱴᱷᱮᱱ ᱡᱮ ᱫᱟᱹᱠᱷᱤᱱ ᱴᱩᱰᱩᱭ ᱦᱮᱡ ᱞᱮᱱ ᱛᱟᱦᱮᱸ ᱠᱟᱱᱟ, ᱦᱮᱸ ᱥᱮ᱾ ᱮᱵᱚᱝ ᱡᱟᱦᱟᱸ ᱵᱚᱱ ᱧᱮᱞ ᱮᱫᱟ, ᱦᱮᱡ ᱞᱮᱱᱠᱷᱟᱱ ᱪᱮᱫ ᱠᱟᱛᱷᱟ ᱠᱚ ᱠᱤᱥᱚᱱ ᱵᱟᱹᱵᱩ ᱥᱟᱶᱛᱮᱭ ᱜᱟᱞᱢᱟᱨᱟᱣ ᱞᱮᱫ ᱛᱟᱦᱮᱸ ᱠᱟᱱᱟ, ᱚᱱᱟ ᱫᱚ ᱠᱟᱹᱦᱱᱤ ᱨᱮᱵᱚᱱ ᱵᱟᱰᱟᱭ ᱠᱟᱫᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱠᱩᱠᱞᱤ ᱫᱚ ᱦᱩᱭᱩᱜ ᱠᱟᱱᱟ, ᱫᱟᱹᱠᱷᱤᱱ ᱴᱩᱰᱩ ᱚᱠᱚᱭᱮ ᱜᱚᱡ ᱞᱮᱫᱮᱭᱟ? ᱢᱟᱫᱷᱚ, ᱥᱟᱨᱚᱛ ᱠᱟᱢᱟᱨ, ᱢᱟᱹᱡᱷᱤ ᱮᱵᱚᱝ ᱠᱨᱤᱥᱱᱚ, ᱦᱮᱸ ᱥᱮ᱾ ᱱᱚᱣᱟ ᱨᱮᱱᱟᱜ ᱡᱟᱦᱟᱸ ᱥᱩᱭ ᱞᱟᱹᱱᱟᱹᱭ ᱥᱮ ᱥᱩᱭ ᱛᱮᱞᱟ ᱞᱮᱠᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱥᱟᱨᱚᱛ ᱠᱟᱢᱟᱨ, ᱫᱟᱹᱠᱷᱤᱱ ᱴᱩᱰᱩ, ᱥᱟᱨᱚᱛ ᱠᱟᱢᱟᱨᱮ ᱜᱚᱡ ᱦᱚᱪᱚ ᱞᱮᱱᱟ ᱫᱟᱹᱠᱷᱤᱱ ᱴᱩᱰᱩᱣᱟᱜ ᱛᱤ ᱛᱮ, ᱦᱮᱸ ᱥᱮ᱾ ᱱᱚᱣᱟ ᱞᱮᱠᱟᱛᱮ ᱱᱚᱣᱟᱴᱟᱜ ᱦᱩᱭᱩᱜ ᱠᱟᱱᱟ ᱥᱩᱭ ᱞᱟᱹᱱᱟᱹᱭ ᱥᱮ ᱥᱩᱭ ᱛᱮᱞᱟ ᱠᱟᱱᱟ᱾ ᱤᱱᱟᱹ ᱯᱚᱨᱚᱵᱚᱨᱛᱤ ᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱫᱟᱹᱠᱷᱤᱱ ᱴᱩᱰᱩ ᱥᱟᱨᱚᱛ ᱠᱟᱢᱟᱨ ᱪᱮᱫᱟᱜ ᱮ ᱜᱚᱡ ᱠᱮᱫᱮᱭᱟ? ᱚᱱᱟ ᱞᱮᱠᱟᱛᱮ ᱡᱟᱦᱟᱸ ᱚᱯᱥᱮᱱ ᱢᱮᱱᱟᱜ ᱟᱠᱟᱫᱟ, ᱦᱟᱥᱟ ᱥᱟᱹᱜᱟᱹᱭ ᱠᱟᱨᱚᱱ ᱞᱟᱹᱜᱤᱫ, ᱴᱟᱠᱟ ᱠᱚ ᱠᱩᱢᱵᱽᱲᱩ ᱞᱟᱹᱜᱤᱫ, ᱛᱟᱨᱯᱚᱨᱮ ᱱᱚᱰᱮ ᱢᱮᱱᱟᱜ ᱟᱠᱟᱫᱟ, ᱛᱟᱦᱮᱸ ᱠᱚᱜᱼᱟ ᱢᱤᱫᱴᱟᱝ ᱚᱯᱥᱮᱱ ᱡᱮ ᱪᱮᱫᱟᱜ ᱥᱮ ᱢᱟᱫᱷᱩ ᱟᱡ ᱵᱟᱹᱦᱩ ᱥᱟᱶ ᱧᱤᱨ ᱥᱟᱱᱟᱭᱮ ᱠᱟᱱ ᱛᱟᱦᱮᱸᱫ ᱟᱨ ᱫᱷᱚᱨᱚᱢ ᱵᱷᱮᱜᱟᱨ ᱪᱮᱛᱟᱱ᱾ ᱱᱚᱣᱟ ᱨᱮᱱᱟᱜ ᱡᱟᱦᱟᱸ ᱥᱚᱦᱤ ᱛᱮᱞᱟ ᱥᱮ ᱥᱚᱦᱤ ᱚᱯᱥᱮᱱ ᱫᱚ ᱱᱚᱣᱟᱴᱟᱜ ᱠᱟᱱᱟ ᱡᱮ ᱪᱮᱫᱟᱜ ᱥᱮ ᱢᱟᱫᱷᱩ ᱟᱡ ᱵᱟᱹᱦᱩ ᱥᱟᱶ ᱧᱤᱨ ᱥᱟᱱᱟᱭᱮ ᱠᱟᱱ ᱛᱟᱦᱮᱸ ᱠᱟᱱᱟ ᱥᱟᱨᱚᱛ ᱠᱟᱢᱟᱨ, ᱮᱵᱚᱝ ᱚᱱᱟ ᱨᱟᱹᱜᱤ ᱛᱮᱜᱮ ᱫᱟᱹᱠᱷᱤᱱ ᱴᱩᱰᱩ ᱫᱚ ᱥᱟᱨᱚᱛ ᱠᱟᱢᱟᱨᱮ ᱢᱟᱜ ᱜᱚᱡ ᱞᱮᱫᱮ ᱛᱟᱦᱮᱸ ᱠᱟᱱᱟ᱾ ᱪᱮᱫᱟᱜ ᱥᱮ ᱫᱟᱹᱠᱷᱤᱱ ᱴᱩᱰᱩ ᱦᱚᱸ ᱥᱟᱨᱚᱛ ᱵᱟᱹᱦᱩ ᱥᱟᱶᱛᱮ ᱫᱩᱞᱟᱹᱲ ᱥᱟᱹᱜᱟᱹᱭ ᱛᱮᱭ ᱛᱚᱞ ᱞᱮᱱ ᱛᱟᱦᱮᱸ ᱠᱟᱱᱟ, ᱦᱮᱸ ᱥᱮ᱾ ᱡᱮ ᱥᱚᱨᱚᱛ ᱠᱟᱢᱟᱨ ᱡᱮ ᱟᱡ ᱠᱷᱚᱱ ᱢᱟᱲᱟᱝ ᱛᱮ ᱢᱟᱫᱷᱩ ᱵᱟᱹᱦᱩ ᱟᱞᱚᱭ ᱟᱺᱜᱤᱨ ᱢᱟ, ᱦᱮᱸ, ᱵᱟᱠᱷᱟᱱ ᱫᱟᱹᱠᱷᱤᱱ ᱴᱩᱰᱩᱣᱟᱜ ᱡᱟᱦᱟᱸ ᱠᱩᱠᱢᱩ ᱛᱟᱦᱮᱸ ᱠᱟᱱᱟ ᱡᱮ ᱢᱟᱫᱷᱩ ᱵᱟᱹᱦᱩ ᱥᱟᱶᱛᱮ ᱟᱡ ᱦᱚᱸ ᱵᱟᱯᱞᱟ ᱨᱮᱱᱟᱜ ᱠᱟᱛᱷᱟᱭ ᱩᱭᱦᱟᱹᱨ ᱵᱷᱟᱵᱽᱱᱟ ᱞᱮᱫ ᱛᱟᱦᱮᱸ ᱠᱟᱱᱟ, ᱦᱮᱸ ᱥᱮ᱾ ᱛᱚ ᱚᱱᱟ ᱫᱚ ᱯᱚᱨᱮ ᱫᱷᱟᱨᱟ ᱯᱚᱨᱮ ᱨᱮᱵᱚᱱ ᱧᱮᱞ ᱮᱫᱟ ᱮᱵᱚᱝ ᱠᱟᱹᱦᱱᱤ ᱫᱚ ᱡᱟᱦᱟᱸ ᱫᱚᱵᱚᱱ ᱯᱟᱲᱦᱟᱣ ᱟᱠᱟᱫᱟ᱾ ᱤᱱᱟᱹ ᱯᱚᱨᱮ ᱡᱟᱦᱟᱸ 7 ᱱᱟᱢᱵᱟᱨ ᱠᱩᱠᱞᱤ ᱢᱮᱱᱟᱜ ᱟᱠᱟᱫᱟ ᱡᱮ ᱢᱟᱫᱷᱚ ᱵᱟᱹᱦᱩ ᱞᱟᱹᱜᱤᱫ ᱫᱟᱹᱠᱷᱤᱱ ᱴᱩᱰᱩ ᱟᱜ ᱯᱞᱮᱱ ᱫᱚ ᱪᱮᱫ ᱛᱟᱦᱮᱸ ᱠᱟᱱᱟ, ᱦᱮᱸ ᱥᱮ᱾ ᱛᱚ ᱢᱟᱫᱷᱚ ᱴᱩᱰᱩ ᱞᱟᱹᱜᱤᱫ, ᱢᱟᱫᱷᱚ ᱵᱟᱹᱦᱩ ᱥᱟᱶᱛᱮ ᱞᱟᱹᱜᱤᱫ ᱥᱮ ᱫᱟᱹᱠᱷᱤᱱ ᱴᱩᱰᱩ ᱚᱠᱟ ᱞᱮᱠᱟᱭ ᱯᱞᱮᱱ ᱞᱮᱫ ᱛᱟᱦᱮᱸ ᱠᱟᱱᱟ, ᱞᱮᱫᱟᱭ ᱩᱱᱤ ᱜᱚᱡ, ᱦᱮᱸ, ᱛᱟᱨᱯᱚᱨᱮ ᱩᱱᱤ ᱟᱹᱜᱩ ᱠᱟᱛᱮᱫ ᱵᱟᱯᱞᱟ, ᱩᱱᱤ ᱯᱩᱞᱤᱥ ᱨᱮ, ᱯᱩᱞᱤᱥ ᱮᱢᱟ ᱠᱚ ᱮᱵᱚᱝ ᱟᱹᱛᱩ ᱵᱟᱹᱜᱤᱭᱟᱭ ᱢᱮ᱾ ᱛᱚ ᱱᱚᱣᱟ ᱞᱮᱠᱟᱛᱮ ᱡᱩᱫᱤ ᱵᱚᱱ ᱧᱮᱞᱟ ᱡᱮ ᱢᱟᱫᱷᱩ ᱵᱟᱹᱦᱩ ᱞᱟᱹᱜᱤᱫ ᱡᱟᱦᱟᱸ ᱯᱞᱮᱱ ᱞᱮᱫ ᱛᱟᱦᱮᱸ ᱠᱟᱱᱟ ᱫᱟᱹᱠᱷᱤᱱ ᱴᱩᱰᱩ, ᱡᱮ ᱩᱱᱤ ᱟᱺᱜᱤᱨ ᱠᱟᱛᱮᱫ ᱵᱟᱯᱞᱟ ᱨᱮᱱᱟᱜ ᱮᱵᱚᱝ ᱱᱟᱢᱟᱞ ᱫᱤᱥᱚᱢ ᱨᱮ ᱜᱤᱨᱟᱹᱵᱟᱹᱥᱤ ᱠᱟᱛᱮᱫ ᱛᱟᱦᱮᱸ ᱨᱮᱱᱟᱜ ᱠᱟᱛᱷᱟᱭ ᱩᱭᱦᱟᱹᱨ ᱞᱮᱫ ᱛᱟᱦᱮᱸ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸ 8 ᱱᱟᱢᱵᱟᱨ ᱠᱩᱠᱞᱤ, 8 ᱱᱟᱢᱵᱟᱨ ᱠᱩᱠᱞᱤ ᱪᱮᱫ ᱞᱮᱫᱟᱭ? ᱠᱨᱤᱥᱱᱚ ᱵᱟᱹᱵᱩ ᱫᱟᱹᱠᱷᱤᱱ ᱪᱮᱫ ᱥᱚᱦᱞᱟᱭ ᱮᱢᱟᱫᱮᱭᱟ? ᱯᱳᱭᱞᱳ ᱨᱮ ᱢᱮᱱᱟᱜ ᱠᱟᱫᱟ ᱩᱱᱤ ᱧᱤᱨ ᱥᱮᱱᱚᱜ ᱢᱮᱛᱟᱫᱮᱭᱟᱭ, ᱩᱱᱤ ᱫᱚ ᱡᱮ ᱯᱩᱞᱤᱥ ᱴᱷᱮᱱ ᱥᱳᱯᱨᱳᱫᱚᱜ ᱞᱟᱹᱜᱤᱫ ᱢᱮᱛᱟᱭ ᱠᱟᱱᱟᱭ, ᱩᱱᱤ ᱢᱟᱹᱡᱷᱤ ᱦᱟᱲᱟᱢ ᱴᱷᱮᱱ ᱥᱮᱱᱚᱜ ᱮ ᱢᱮᱛᱟᱫᱮᱭᱟ, ᱟᱨ ᱩᱱᱤ ᱵᱟᱯᱞᱟ ᱞᱟᱹᱜᱤᱫ ᱢᱮᱛᱟᱭ ᱠᱟᱱᱟ᱾ ᱦᱮᱸ, ᱛᱚ ᱱᱚᱣᱟ ᱞᱮᱠᱟᱛᱮ ᱡᱟᱦᱟᱸ ᱫᱚᱵᱚᱱ ᱧᱮᱞᱟ ᱡᱮ ᱠᱨᱤᱥᱱᱚ ᱵᱟᱹᱵᱩᱣᱟᱜ ᱡᱟᱦᱟᱸ ᱥᱚᱞᱦᱟ ᱥᱮ ᱩᱯᱚᱫᱮᱥ ᱠᱟᱛᱷᱟ ᱠᱟᱱᱟ ᱡᱮ ᱩᱱᱤ ᱫᱚ ᱟᱛᱳ ᱨᱮᱱ ᱡᱟᱦᱟᱸᱭ ᱟᱵᱚᱭᱤᱡ, ᱡᱟᱦᱟᱸ ᱵᱚᱱ ᱵᱟᱰᱟᱭᱟ ᱟᱛᱳ ᱨᱮᱱ ᱢᱩᱲᱩᱫ ᱢᱮᱱᱫᱚ ᱢᱟᱹᱡᱷᱤ ᱦᱟᱲᱟᱢ ᱴᱷᱮᱱ ᱫᱟᱹᱠᱷᱤᱱ ᱴᱩᱰᱩᱣᱟᱜ ᱠᱟᱛᱷᱟ ᱤᱫᱤ ᱠᱟᱛᱮᱫ ᱵᱟᱱᱟ ᱦᱚᱲ ᱠᱤᱱ ᱪᱟᱞᱟᱣ ᱞᱮᱱᱟ᱾ ᱦᱮᱸ, ᱡᱮ ᱫᱟᱹᱠᱷᱤᱱ ᱴᱩᱰᱩ ᱡᱟᱦᱟᱸ ᱟᱡ ᱠᱟᱛᱷᱟᱭ ᱢᱮᱛᱟᱫᱮ ᱛᱟᱦᱮᱸᱫ ᱠᱟᱱᱟ, ᱫᱟᱹᱠᱷᱤᱱ ᱴᱩᱰᱩ ᱛᱟᱦᱞᱮ ᱟᱡ ᱜᱟᱛᱮ ᱦᱤᱥᱟᱹᱵ ᱛᱮ ᱩᱱᱤ ᱫᱚ ᱵᱷᱟᱞᱮ ᱰᱟᱦᱟᱨ ᱜᱮ ᱩᱫᱩᱜ ᱨᱮᱱᱟᱜ ᱮ ᱨᱤᱠᱟᱹ ᱞᱮᱫ ᱛᱟᱦᱮᱸ ᱠᱟᱱᱟ, ᱮᱵᱚᱝ ᱡᱟᱦᱟᱸ ᱫᱚ ᱢᱟᱹᱡᱷᱤ ᱦᱟᱲᱟᱢ ᱴᱷᱮᱱ ᱪᱟᱞᱟᱜ ᱨᱮᱱᱟᱜ ᱠᱟᱛᱷᱟ ᱠᱤᱱ ᱜᱟᱯᱟᱞ ᱢᱟᱨᱟᱣ ᱞᱮᱫ ᱛᱟᱦᱮᱸ ᱠᱟᱱᱟ᱾ ᱛᱟᱨᱯᱚᱨᱮ ᱡᱟᱦᱟᱸ ᱵᱚᱱ ᱧᱮᱞᱟ ᱢᱩᱪᱟᱹᱫ ᱨᱮ ᱡᱮ ᱪᱟᱞᱟᱣ ᱠᱟᱛᱮᱫ ᱠᱤᱱ ᱜᱟᱯᱟᱞ ᱢᱟᱨᱟᱣ ᱠᱟᱫᱟ ᱚᱱᱟ ᱥᱟᱛᱟᱢ ᱤᱫᱤ ᱠᱟᱛᱮᱫ, ᱦᱮᱸᱥᱮ᱾ ᱤᱱᱟᱹ ᱯᱚᱨᱮ 9 ᱱᱟᱢᱵᱟᱨ ᱠᱩᱠᱞᱤ ᱪᱮᱫ ᱞᱮᱫᱟᱭ? ᱢᱩᱪᱟᱹᱫ ᱨᱮ ᱫᱟᱹᱠᱷᱤᱱ ᱴᱩᱰᱩ ᱥᱟᱶ ᱪᱮᱫ ᱦᱩᱭᱩᱜᱼᱟ ᱵᱟ ᱪᱮᱫ ᱦᱩᱭ ᱞᱮᱱᱟ, ᱦᱮᱸᱥᱮ? ᱢᱩᱪᱟᱹᱫ ᱨᱮ ᱡᱩᱫᱤ ᱵᱚᱱ ᱧᱮᱞᱟ ᱠᱤᱱᱟᱜ ᱢᱩᱪᱟᱹᱫ ᱨᱮ ᱟᱡᱛᱮ ᱜᱚᱡᱚᱜ ᱠᱟᱱᱟᱭ, ᱦᱮᱸ, ᱢᱮᱱᱫᱚ ᱧᱤᱨ ᱥᱟᱦᱟ ᱮᱱᱟᱭ, ᱡᱮᱞ ᱠᱚ ᱠᱩᱞ ᱠᱮᱫᱮᱭᱟ ᱟᱨ ᱢᱤᱫ ᱥᱟᱶᱛᱟ ᱨᱮᱱ ᱱᱮᱛᱟ ᱦᱩᱭᱩᱜᱼᱟᱭ, ᱦᱮᱸᱥᱮ? ᱦᱩᱭᱩᱜ ᱢᱮ ᱫᱚ ᱵᱟᱝ, ᱦᱩᱭᱩᱜᱼᱟᱭ᱾ ᱛᱚ ᱱᱚᱣᱟ ᱞᱮᱠᱟᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱫᱚᱥᱟ ᱫᱚ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱡᱮᱞ ᱠᱚ ᱠᱩᱞ ᱠᱮᱫᱮᱭᱟ, ᱦᱮᱸᱥᱮ? ᱱᱚᱣᱟ ᱞᱮᱠᱟᱛᱮ ᱢᱩᱪᱟᱹᱫ ᱨᱮ ᱡᱟᱦᱟᱸ ᱫᱚ ᱫᱟᱹᱠᱷᱤᱱ ᱴᱩᱰᱩᱣᱟᱜ ᱚᱵᱚᱥᱛᱷᱟ ᱥᱮ ᱯᱚᱨᱤᱱᱚᱛᱤ ᱵᱚᱱ ᱧᱮᱞᱟ, ᱚᱱᱟ ᱫᱚ ᱡᱮᱞ ᱨᱮᱠᱚ ᱵᱷᱮᱡᱟ ᱠᱮᱫᱮᱭᱟ, ᱦᱮᱸᱥᱮ? ᱤᱱᱟᱹ ᱯᱚᱨᱮ 10 ᱱᱟᱢᱵᱟᱨ ᱡᱟᱦᱟᱸ ᱠᱩᱠᱞᱤ, 10 ᱱᱟᱢᱵᱟᱨ ᱠᱩᱠᱞᱤ ᱨᱮ ᱞᱟᱹᱭᱫᱟᱭ ᱡᱮ ᱠᱟᱹᱦᱱᱤ ᱨᱮ ᱥᱟᱨᱡᱚᱢ ᱥᱟᱠᱟᱢ ᱟᱹᱲᱟᱹ ᱨᱮᱭᱟᱜ ᱢᱮᱱᱮᱛ ᱪᱮᱫ ᱠᱟᱱᱟ? ᱜᱚᱡ ᱦᱚᱲᱢᱚ ᱠᱚ ᱡᱩᱞ, ᱚᱲᱟᱜ ᱠᱚ ᱨᱟᱹᱯᱩᱫ ᱟᱨ ᱥᱟᱠᱟᱢ ᱚᱲᱮᱡ ᱟᱨ, ᱦᱮᱸ, ᱥᱚᱢᱯᱚᱛᱛᱤ ᱨᱮᱭᱟᱜ ᱦᱟᱹᱴᱤᱧ᱾ ᱛᱚ ᱱᱚᱣᱟ ᱞᱮᱠᱟᱛᱮ ᱡᱟᱦᱟᱸ ᱟᱵᱚᱣᱟᱜ ᱥᱮᱨᱣᱟ ᱞᱮᱠᱟᱛᱮ ᱡᱩᱫᱤ ᱵᱚᱱ ᱧᱮᱞᱟ, ᱟᱵᱚ ᱥᱟᱱᱛᱟᱲ ᱥᱟᱶᱛᱟ ᱥᱮᱨᱣᱟ ᱞᱮᱠᱟᱛᱮ ᱥᱟᱠᱟᱢ ᱚᱲᱮᱡ ᱢᱟᱱᱮ ᱥᱮ ᱥᱟᱨᱡᱚᱢ ᱥᱟᱠᱟᱢ ᱪᱤᱨᱟᱹ ᱥᱮ ᱡᱚᱠᱷᱚᱱ ᱜᱮ ᱵᱮᱵᱚᱦᱟᱨᱚᱜᱼᱟ ᱚᱱᱠᱟ ᱡᱮ ᱟᱭᱢᱟ ᱠᱟᱹᱢᱤ ᱨᱮᱜᱮ ᱥᱟᱨᱡᱚᱢ ᱥᱟᱠᱟᱢ ᱫᱚ ᱟᱵᱚᱣᱟᱜ ᱵᱮᱵᱚᱦᱟᱨᱚᱜ ᱠᱟᱱᱟ᱾ ᱡᱮᱦᱮᱛᱩ ᱠᱟᱹᱦᱱᱤ ᱛᱟᱞᱟ ᱛᱮ ᱡᱩᱫᱤ ᱵᱚᱱ ᱧᱮᱞᱟ, ᱡᱮᱦᱮᱛᱩ ᱱᱚᱣᱟ ᱠᱟᱹᱦᱱᱤ ᱨᱮ ᱱᱚᱣᱟ ᱠᱟᱛᱷᱟ ᱜᱟᱯᱟᱞ ᱢᱟᱨᱟᱜ ᱠᱟᱱᱟ ᱥᱮ ᱵᱟᱰᱟᱭᱚᱜ ᱠᱟᱱᱟ, ᱛᱟᱦᱚᱞᱮ ᱱᱚᱸᱰᱮ ᱫᱚ ᱠᱤᱱᱛᱩ ᱥᱟᱠᱟᱢ ᱚᱲᱮᱡ ᱢᱮᱱᱫᱚ ᱵᱟᱯᱟᱠ ᱥᱮ ᱵᱤᱪᱪᱷᱮᱫ ᱨᱮᱱᱟᱜ ᱡᱟᱦᱟᱸ ᱜᱷᱚᱴᱚᱱᱟ, ᱚᱱᱟ ᱞᱮᱠᱟᱛᱮ ᱱᱚᱣᱟ ᱥᱟᱠᱟᱢ ᱚᱲᱮᱡ, ᱦᱮᱸ, ᱥᱟᱨᱡᱚᱢ ᱥᱟᱠᱟᱢ ᱫᱚ ᱢᱤᱫᱴᱟᱝ ᱪᱤᱱᱦᱟᱹ ᱞᱮᱠᱟᱛᱮ, ᱥᱮᱣᱨᱟ ᱨᱮᱱᱟᱜ ᱩᱯᱨᱩᱢ ᱞᱮᱠᱟᱛᱮ ᱵᱮᱣᱦᱟᱨᱚᱜ ᱠᱟᱱᱟ, ᱦᱮᱸ ᱥᱮ᱾ ᱤᱱᱟᱹ ᱯᱚᱨᱮ ᱡᱩᱫᱤ ᱱᱚᱰᱮ ᱵᱚᱱ ᱧᱮᱞᱟ ᱡᱮ ᱠᱚᱛᱚᱠ ᱜᱩᱞᱳ SAQ, ᱡᱟᱦᱟᱸ ᱫᱚ ᱠᱷᱟᱴᱚ ᱠᱩᱠᱞᱤ ᱛᱮᱞᱟ ᱫᱚ ᱢᱮᱱᱟᱜ ᱟᱠᱟᱫᱟ, ᱡᱟᱦᱟᱸ ᱫᱚ MCQ ᱵᱟᱫ, ᱛᱟᱨᱯᱚᱨᱮ ᱡᱟᱦᱟᱸ SAQ ᱵᱚᱱ ᱞᱟᱹᱭᱮᱫ ᱫᱚ, ᱥᱚᱨᱴ ᱴᱟᱭᱤᱯ ᱮᱱᱥᱟᱨ ᱠᱚᱥᱪᱮᱱ, ᱦᱮᱸ ᱥᱮ᱾ ᱛᱚ ᱚᱱᱟ ᱡᱩᱫᱤ ᱵᱚᱱ ᱧᱮᱞᱟ, ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟᱱᱟᱜ SAQ ᱠᱩᱠᱞᱤ ᱦᱚᱸᱧ ᱮᱢ ᱠᱟᱫᱟ, ᱡᱟᱦᱟᱸ ᱫᱚ ᱯᱟᱹᱴᱷᱩᱣᱟᱹ ᱠᱚ ᱞᱟᱹᱜᱤᱫ ᱡᱟᱛᱮ ᱥᱩᱵᱤᱫᱷᱟᱜ ᱢᱟ ᱮᱵᱚᱝ ᱚᱱᱟ ᱵᱤᱥᱚᱭ ᱵᱚᱥᱛᱩ ᱠᱷᱟᱴᱚ ᱛᱮᱠᱚ ᱟᱨ ᱠᱚ ᱫᱤᱥᱟᱹ ᱫᱚᱦᱚ ᱫᱟᱲᱮᱭᱟᱜ ᱢᱟ᱾ ᱢᱮᱱᱫᱚ 11 ᱨᱮ ᱪᱮᱫ ᱞᱟᱹᱭᱫᱟᱭ ᱡᱮ ᱠᱟᱹᱦᱱᱤ ᱨᱮᱭᱟᱜ ᱥᱟᱸᱫᱮᱥ ᱪᱮᱫ ᱠᱟᱱᱟ ᱥᱟᱨᱡᱚᱢ ᱥᱟᱠᱟᱢ ᱪᱤᱨᱟᱹᱭᱮᱱ ᱠᱟᱹᱦᱱᱤ ᱠᱷᱚᱱᱟᱜ? ᱟᱵᱚ ᱪᱮᱫ ᱥᱟᱸᱫᱮᱥ ᱵᱚᱱ ᱧᱟᱢᱟ ᱡᱮ ᱡᱩᱫᱤ ᱠᱷᱟᱴᱚ ᱛᱮ ᱥᱮ ᱵᱟᱨ ᱯᱮ ᱠᱟᱛᱷᱟ ᱛᱮ ᱡᱩᱫᱤ ᱞᱟᱹᱭ ᱦᱩᱭᱩᱜᱼᱟ? ᱦᱮᱸ, ᱞᱟᱹᱭᱫᱟᱭ ᱡᱮ ᱱᱚᱣᱟ ᱠᱟᱹᱦᱱᱤ ᱫᱚ ᱥᱚᱢᱟᱡᱽ ᱨᱮ ᱵᱟᱹᱲᱤᱡ ᱠᱟᱹᱢᱤ ᱨᱮᱭᱟᱜ ᱱᱤᱭᱚᱛ, ᱦᱮᱸ, ᱟᱹᱨᱤᱪᱟᱹᱞᱤ ᱟᱨ ᱚᱨᱡᱚ ᱵᱟᱵᱚᱛ ᱥᱟᱸᱫᱮᱥ ᱮᱢᱚᱜ ᱠᱟᱱᱟ᱾ ᱵᱷᱟᱜᱮ ᱵᱮᱵᱚᱦᱟᱨ ᱟᱨ ᱥᱚᱢᱟᱡᱽ ᱨᱮᱭᱟᱜ ᱟᱹᱨᱤ ᱠᱚ ᱯᱟᱸᱡᱟ ᱫᱚ ᱜᱷᱟᱨᱚᱸᱡᱽ ᱟᱨ ᱥᱚᱢᱟᱡᱽ ᱨᱮᱭᱟᱜ ᱵᱷᱤᱛᱟᱹᱨ ᱠᱟᱱᱟ᱾ ᱦᱮᱸᱥᱮ? ᱛᱚ ᱱᱚᱣᱟ ᱠᱚ ᱠᱟᱛᱷᱟ ᱟᱵᱚ ᱱᱚᱣᱟ ᱠᱟᱹᱦᱱᱤ ᱛᱟᱞᱟᱛᱮ ᱥᱮᱪᱮᱫ ᱞᱮᱠᱟᱛᱮ ᱟᱵᱚ ᱵᱚᱱ ᱧᱟᱢ ᱫᱟᱲᱮᱭᱟᱜ ᱠᱟᱱᱟ, ᱥᱮ ᱥᱟᱸᱫᱮᱥ ᱵᱟᱨᱛᱟ ᱥᱮ ᱢᱮᱥᱮᱡᱽ ᱡᱟᱦᱟᱸ ᱜᱮᱵᱚᱱ ᱞᱟᱹᱭ, ᱦᱮᱸ, ᱛᱚ ᱱᱚᱣᱟ ᱵᱚᱱ ᱵᱟᱰᱟᱭ ᱫᱟᱲᱮᱭᱟᱜ ᱠᱟᱱᱟ ᱡᱮ ᱱᱚᱣᱟ ᱦᱩᱰᱤᱧ ᱢᱟᱪᱷᱟ ᱢᱮᱱᱫᱚ SAQ ᱠᱩᱠᱞᱤ ᱛᱟᱞᱟᱛᱮ ᱡᱮ ᱚᱱᱟ ᱥᱟᱸᱫᱮᱥ ᱥᱮ ᱟᱵᱚ ᱪᱮᱫ ᱥᱮᱪᱮᱫ ᱵᱚᱱ ᱧᱟᱢᱮᱫ ᱠᱟᱱᱟ, ᱦᱮᱸᱥᱮ? ᱤᱱᱟᱹ ᱯᱚᱨᱮ 12 ᱨᱮ ᱡᱟᱦᱟᱸ ᱵᱚᱱ ᱧᱮᱞ ᱮᱫᱟ ᱡᱮ ᱫᱟᱹᱠᱷᱤᱱ ᱴᱩᱰᱩ ᱟᱜ ᱪᱩᱨᱤᱛ ᱪᱮᱫ ᱞᱮᱠᱟ ᱛᱟᱦᱮᱸ ᱠᱟᱱᱟ? ᱫᱟᱹᱠᱷᱤᱱ ᱴᱩᱰᱩ ᱫᱚ ᱫᱩᱞᱟᱹᱲᱤᱭᱟᱹ ᱟᱨ ᱠᱟᱹᱭᱫᱷᱤ ᱵᱟᱱᱟᱨ ᱠᱟᱱᱟᱭ᱾ ᱩᱱᱤ ᱫᱚ ᱫᱩᱞᱟᱹᱲ ᱧᱩᱛᱩᱢ ᱛᱮ ᱥᱚᱨᱚᱛ ᱠᱟᱢᱟᱨ ᱜᱚᱡ ᱠᱮᱫᱮᱭᱟᱭ ᱟᱨ ᱢᱟᱫᱷᱩ ᱵᱟᱹᱦᱩ ᱥᱟᱶ ᱡᱚᱵᱚᱨᱟᱱ ᱛᱮ ᱵᱟᱯᱞᱟ ᱨᱮᱭᱟᱜ ᱮ ᱢᱮᱱ ᱞᱮᱫᱟ ᱥᱮ ᱢᱮᱱᱮᱫ ᱠᱟᱱᱟᱭ᱾ ᱦᱮᱸᱥᱮ? ᱱᱚᱣᱟ ᱫᱚ ᱠᱟᱹᱦᱱᱤ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾ ᱱᱚᱣᱟ ᱜᱮ ᱠᱷᱟᱴᱚ ᱛᱮ ᱱᱚᱰᱮ ᱞᱟᱹᱭᱫᱟ ᱡᱮ ᱡᱩᱫᱤ ᱫᱟᱹᱠᱷᱤᱱ ᱴᱩᱰᱩᱣᱟᱜ ᱪᱩᱨᱤᱛ ᱨᱮᱱᱟᱜ ᱡᱟᱦᱟᱸ ᱠᱟᱛᱷᱟ ᱦᱤᱡᱩᱜ ᱠᱟᱱᱟ, ᱦᱮᱸ, ᱚᱱᱟ ᱵᱚᱱ ᱢᱮᱱ ᱫᱟᱲᱮᱭᱟᱜᱼᱟ᱾ ᱤᱱᱟᱹ ᱯᱚᱨᱮ ᱛᱟᱨᱯᱚᱨᱮ ᱠᱩᱠᱞᱤ ᱢᱮᱱᱟᱜ ᱟᱠᱟᱫᱟ ᱡᱮ ᱠᱨᱤᱥᱱᱚ ᱵᱟᱹᱵᱩᱣᱟᱜ ᱵᱷᱩᱢᱤᱠᱟ ᱪᱮᱫ ᱛᱟᱦᱮᱸ ᱠᱟᱱᱟ? ᱦᱮᱸ, ᱠᱨᱤᱥᱱᱚ ᱵᱟᱹᱵᱩ ᱫᱚ ᱡᱟᱦᱟᱸ ᱱᱚᱰᱮ ᱠᱟᱹᱦᱱᱤ ᱨᱮᱵᱚᱱ ᱵᱟᱰᱟᱭ ᱧᱟᱢᱮ ᱠᱟᱱᱟ ᱡᱮ ᱢᱤᱫᱴᱟᱝ ᱥᱚᱛ ᱪᱚᱨᱤᱛᱟᱱ ᱥᱮᱪᱮᱫ ᱟᱱ ᱢᱟᱹᱱᱢᱤ ᱠᱟᱱᱟᱭ᱾ ᱦᱮᱸ, ᱮᱵᱚᱝ ᱱᱚᱣᱟ ᱞᱮᱠᱟᱛᱮ ᱠᱟᱹᱦᱱᱤᱠᱟᱨ ᱥᱚᱫᱚᱨ ᱟᱠᱟᱫᱮᱭᱟᱭ ᱢᱤᱫ ᱱᱟᱯᱟᱭ ᱪᱩᱨᱤᱛ ᱞᱮᱠᱟᱛᱮ᱾ ᱠᱨᱤᱥᱱᱚ ᱵᱟᱹᱵᱩ ᱫᱚ ᱢᱤᱫ ᱪᱮᱛᱟᱱ ᱟᱨ ᱥᱟᱶᱛᱟ ᱞᱮᱠᱟᱛᱮ ᱪᱮᱛᱟᱱ ᱥᱚᱨᱮᱥ ᱠᱚᱲᱟ ᱠᱟᱱᱟᱭ, ᱦᱮᱸᱥᱮ᱾ ᱩᱱᱤ ᱫᱟᱹᱠᱷᱤᱱ ᱥᱟᱶ ᱵᱷᱟᱜᱮ ᱰᱟᱦᱟᱨ ᱨᱮ ᱟᱹᱜᱩ ᱞᱟᱹᱜᱤᱫ ᱮ ᱪᱤᱠᱟᱹ ᱞᱮᱫ, ᱠᱩᱨᱩᱢᱩᱴᱩ ᱞᱮᱫ ᱛᱟᱦᱮᱸ ᱠᱟᱱᱟ ᱥᱮ ᱨᱤᱠᱟᱹ ᱞᱮᱫ ᱛᱟᱦᱮᱸ ᱠᱟᱱᱟ, ᱡᱟᱦᱟᱸ ᱫᱚ ᱟᱵᱚ ᱵᱚᱱ ᱧᱮᱞ ᱮᱫᱟ ᱡᱮ ᱟᱡ ᱥᱟᱶᱛᱮ, ᱫᱟᱹᱠᱷᱤᱱ ᱴᱩᱰᱩ ᱥᱟᱶᱛᱮ ᱢᱟᱹᱡᱷᱤ ᱦᱟᱲᱟᱢ ᱴᱷᱮᱱ ᱠᱩᱨᱩᱢᱩᱴᱩ ᱮᱫᱟ ᱟᱨ ᱢᱟᱹᱡᱷᱤ ᱦᱟᱲᱟᱢ ᱴᱷᱮᱱ ᱠᱷᱚᱱ ᱥᱚᱞᱦᱟ ᱦᱟᱛᱟᱣ ᱞᱟᱹᱜᱤᱫ ᱮ ᱨᱚᱲ ᱞᱮᱫᱟ᱾ ᱢᱮᱱᱫᱚ ᱫᱟᱹᱠᱷᱤᱱ ᱴᱩᱰᱩᱣᱟᱜ ᱡᱟᱛᱮ ᱱᱟᱯᱟᱭ ᱦᱩᱭᱩᱜ ᱢᱟ, ᱚᱱᱟ ᱤᱫᱤ ᱠᱟᱛᱮᱫ ᱜᱮ ᱫᱟᱹᱠᱷᱤᱱ ᱥᱟᱶᱛᱮ ᱢᱟᱹᱡᱷᱤ ᱦᱟᱲᱟᱢ ᱴᱷᱮᱱ ᱚᱱᱟ ᱥᱚᱞᱦᱟ ᱯᱚᱨᱟᱢᱮᱥ ᱦᱟᱛᱟᱣ ᱞᱟᱹᱜᱤᱫ ᱠᱤᱱ ᱪᱟᱞᱟᱣ ᱞᱮᱱᱟ᱾ ᱮᱵᱚᱝ ᱱᱚᱣᱟ ᱞᱮᱠᱟᱛᱮ ᱧᱮᱞᱚᱜ ᱠᱟᱱᱟ ᱡᱮ ᱢᱤᱫᱴᱟᱝ ᱫᱟᱹᱠᱷᱤᱱ ᱴᱩᱰᱩ ᱡᱟᱦᱟᱸ ᱜᱷᱚᱴᱚᱱᱟᱭ ᱞᱟᱹᱭ ᱟᱫᱮᱭᱟ, ᱢᱮᱱᱫᱚ ᱥᱚᱨᱚᱛ ᱠᱩᱢᱟᱨ ᱜᱚᱡ ᱠᱟᱛᱮ ᱦᱮᱡ ᱟᱠᱟᱱᱟ, ᱛᱟᱹᱣ ᱨᱮᱦᱚᱸ ᱩᱱᱤ ᱢᱟᱱᱮ ᱠᱨᱤᱥᱱᱚ ᱵᱟᱹᱵᱩ ᱪᱤᱠᱟᱹ ᱠᱮᱫᱮᱭᱟᱭ ᱡᱮ ᱩᱱᱤ ᱴᱷᱮᱱ ᱠᱷᱚᱱᱟᱜ ᱟᱹᱰᱤ ᱢᱚᱡᱽ ᱛᱮ ᱥᱮ ᱡᱟᱦᱟᱸ ᱵᱮᱣᱦᱟᱨ ᱫᱚᱨᱠᱟᱨ ᱛᱟᱦᱮᱸ ᱠᱟᱱᱟ ᱩᱱᱤ ᱥᱟᱶᱛᱮ, ᱡᱩᱫᱤ ᱨᱟᱹᱜᱤ ᱛᱮ ᱥᱮ ᱦᱟᱱᱠᱟ ᱱᱟᱝᱠᱟ, ᱦᱮᱸ, ᱚᱱᱠᱟᱱᱟᱜ ᱩᱱᱤ ᱴᱷᱮᱱ ᱢᱤᱫᱴᱟᱝ ᱪᱮᱫ, ᱢᱟᱱᱮ ᱚᱱᱠᱟᱱᱟᱜ ᱚᱵᱚᱥᱛᱷᱟ ᱜᱮ ᱵᱟᱭ ᱛᱮᱭᱟᱨ ᱦᱚᱪᱚ ᱠᱟᱣᱫᱟ, ᱪᱮᱫᱟᱜ ᱮᱢ ᱜᱚᱡ ᱠᱮᱫᱮᱭᱟ, ᱪᱮᱫ ᱞᱟᱹᱜᱤᱫ ᱮᱢ ᱜᱚᱡ ᱠᱮᱫᱮᱭᱟ, ᱟᱢ ᱫᱚ ᱤᱧ ᱴᱷᱮᱱ ᱠᱷᱚᱱ ᱥᱟᱦᱟᱜ ᱢᱮ᱾ ᱛᱚ ᱱᱚᱝᱠᱟᱱᱟᱜ ᱵᱮᱣᱦᱟᱨ ᱠᱤᱱᱛᱩ ᱠᱨᱤᱥᱱᱚ ᱵᱟᱹᱵᱩ ᱵᱟᱭ ᱠᱚᱨᱟᱣ ᱠᱟᱫᱟ ᱫᱟᱹᱠᱷᱤᱱ ᱴᱩᱰᱩ ᱥᱟᱶᱛᱮ᱾ ᱦᱮᱸ, ᱛᱟᱦᱞᱮ ᱱᱚᱜᱼᱚᱭ ᱡᱮ ᱢᱤᱫᱴᱟᱝ ᱩᱱᱤ ᱥᱚᱪᱮᱛᱚᱱ ᱥᱮ ᱪᱮᱸᱜᱷᱟᱣᱟᱱ ᱢᱤᱫᱴᱟᱝ ᱪᱩᱨᱤᱛ ᱱᱚᱰᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱠᱨᱤᱥᱱᱚ ᱵᱟᱹᱵᱩᱣᱟᱜ᱾ ᱛᱟᱦᱞᱮ ᱱᱚᱰᱮ ᱠᱤᱱᱛᱩ ᱟᱹᱰᱤ ᱥᱚᱛ ᱮᱵᱚᱝ ᱱᱤᱨᱟᱹᱲ ᱪᱩᱨᱤᱛᱟᱱ ᱮᱵᱚᱝ ᱡᱟᱦᱟᱸ ᱫᱚ ᱟᱹᱰᱤ ᱢᱟᱨᱟᱝ ᱠᱟᱹᱭ ᱠᱟᱛᱮ ᱮ ᱦᱮᱡ ᱟᱠᱟᱱ ᱨᱮᱦᱚᱸ, ᱠᱤᱱᱛᱩ ᱠᱨᱤᱥᱱᱚ ᱵᱟᱹᱵᱩ ᱚᱱᱟ ᱠᱤᱱᱛᱩ ᱪᱤᱠᱟᱹᱭᱮᱫᱟᱭ ᱡᱮ ᱚᱱᱠᱟ ᱡᱟᱦᱟᱸ ᱞᱮᱠᱟᱱ ᱵᱮᱵᱚᱦᱟᱨ ᱨᱮᱱᱟᱜ ᱠᱟᱛᱷᱟ ᱛᱟᱦᱮᱸ ᱠᱟᱱᱟ ᱥᱮ ᱡᱟᱦᱟᱸ ᱞᱮᱠᱟ ᱩᱱᱤ ᱵᱚᱛᱚᱨ ᱦᱚᱪᱚ ᱥᱮ ᱵᱷᱤᱲᱠᱟᱹᱣ ᱨᱮᱱᱟᱜ ᱠᱟᱛᱷᱟ ᱛᱟᱦᱮᱸ ᱠᱟᱱᱟ, ᱠᱤᱱᱛᱩ ᱠᱨᱤᱥᱱᱚ ᱵᱟᱹᱵᱩ ᱠᱤᱱᱛᱩ ᱫᱟᱹᱠᱷᱤᱱ ᱴᱩᱰᱩ ᱥᱟᱶᱛᱮ ᱚᱱᱠᱟ ᱵᱟᱭ ᱠᱚᱨᱟᱣ ᱟᱠᱟᱫᱟ᱾ ᱛᱚ ᱱᱚᱰᱮ ᱡᱩᱫᱤ ᱠᱨᱤᱥᱱᱚ ᱵᱟᱹᱵᱩᱣᱟᱜ ᱪᱚᱨᱤᱛ ᱵᱚᱱ ᱜᱟᱞᱚᱪᱟ, ᱛᱚ ᱟᱹᱰᱤ ᱢᱟᱨᱟᱝᱚᱜᱼᱟ᱾ ᱛᱚ ᱱᱚᱝᱠᱟ ᱠᱟᱛᱷᱟ ᱠᱟᱱᱟ, ᱦᱮᱸᱥᱮ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫ ᱛᱟᱵᱚᱱᱟ, ᱱᱚᱰᱮ ᱞᱟᱹᱭᱫᱟᱭ ᱢᱟᱹᱡᱷᱤ ᱦᱟᱲᱟᱢ ᱪᱮᱫ ᱮ ᱥᱮᱪᱮᱫ ᱟᱭ ᱵᱟ ᱪᱮᱫ ᱥᱤᱠᱠᱷᱟᱹᱣᱟᱭ ᱮᱢᱟᱵᱚᱱ ᱠᱟᱱᱟ᱾ ᱦᱮᱸ, ᱱᱚᱰᱮ ᱡᱟᱦᱟᱸ ᱠᱟᱛᱷᱟ ᱢᱟᱹᱡᱷᱤ ᱦᱟᱲᱟᱢᱟᱜ ᱢᱮᱱᱟᱜ ᱟᱠᱟᱫᱟ, ᱡᱟᱦᱟᱸ ᱫᱚ ᱠᱨᱤᱥᱱᱚ ᱵᱟᱹᱵᱩ ᱥᱟᱶᱛᱮ ᱜᱟᱞᱢᱟᱨᱟᱣ ᱚᱠᱛᱚ ᱨᱮ ᱢᱟᱹᱡᱷᱤ ᱦᱟᱲᱟᱢ ᱢᱮᱱᱮᱫᱟᱭ ᱡᱮ ᱵᱷᱟᱜᱮ ᱵᱤᱪᱟᱹᱨ ᱟᱨ ᱵᱮᱵᱷᱟᱨ ᱛᱮ ᱦᱚᱲ ᱠᱚ ᱥᱟᱹᱨᱤ ᱜᱩᱱ ᱠᱚ ᱵᱮᱱᱟᱣ ᱠᱚᱣᱟ᱾ ᱦᱮᱸ, ᱢᱮᱱᱠᱷᱟᱱ ᱵᱟᱹᱲᱤᱡ ᱵᱤᱪᱟᱹᱨ ᱠᱚᱫᱚ ᱡᱤᱭᱚᱱ ᱨᱮ ᱵᱤᱯᱚᱫᱟᱱ ᱠᱚ ᱟᱹᱜᱩᱭᱟ᱾ ᱦᱮᱸᱥᱮ, ᱟᱵᱚ ᱥᱚᱢᱟᱡᱽ ᱨᱮ ᱡᱩᱫᱤ, ᱥᱮ ᱟᱵᱚ ᱥᱚᱢᱟᱡᱽ ᱫᱚ ᱵᱟᱝ ᱠᱟᱱᱟ, ᱡᱩᱫᱤ ᱥᱟᱱᱟᱢ ᱥᱚᱢᱟᱡᱽ ᱨᱮᱱ ᱢᱟᱹᱱᱢᱤ ᱠᱚᱣᱟᱜ ᱩᱭᱦᱟᱹᱨ ᱵᱷᱟᱵᱽᱱᱟ ᱚᱠᱟ ᱞᱮᱠᱟᱱ ᱠᱟᱱᱟ, ᱥᱮ ᱩᱱᱤ ᱚᱠᱟ ᱞᱮᱠᱟᱱ ᱢᱟᱹᱱᱢᱤ, ᱚᱠᱟ ᱞᱮᱠᱟᱭ ᱨᱚᱲᱮᱫ ᱠᱟᱱᱟ, ᱚᱠᱟ ᱞᱮᱠᱟᱭ ᱠᱟᱹᱢᱤᱭᱮᱫ ᱠᱟᱱᱟ, ᱚᱱᱟ ᱠᱟᱛᱷᱟ ᱜᱮ ᱞᱟᱹᱭ ᱮᱫᱟᱭ ᱡᱮ ᱵᱷᱟᱜᱮ ᱵᱤᱪᱟᱹᱨ᱾ ᱡᱩᱫᱤ ᱡᱟᱦᱟᱱᱟᱜ ᱤᱫᱤ ᱠᱟᱛᱮ ᱡᱩᱫᱤ ᱟᱵᱚ ᱵᱚᱱ ᱵᱤᱪᱟᱹᱨᱟ ᱥᱮᱵᱚᱱ ᱩᱭᱦᱟᱹᱨ ᱪᱤᱱᱛᱟᱹᱭᱟ, ᱛᱟᱦᱚᱞᱮ ᱵᱷᱟᱜᱮ ᱵᱤᱪᱟᱹᱨ ᱛᱮ ᱦᱚᱲ ᱠᱤᱱᱛᱩ ᱪᱤᱠᱟᱹᱭᱚᱜᱼᱟ, ᱥᱟᱹᱨᱤ ᱥᱮᱫ ᱰᱟᱦᱟᱨ ᱛᱮ ᱰᱟᱨᱦᱟᱣ ᱜᱟᱱᱚᱜᱼᱟ᱾ ᱟᱨ ᱩᱱᱠᱩ ᱡᱟᱦᱟᱸᱭ ᱚᱱᱟ ᱵᱤᱪᱟᱹᱨ ᱧᱮᱞ ᱠᱟᱛᱮᱫ ᱩᱱᱠᱩᱣᱟᱜ ᱢᱚᱱᱮ ᱨᱮᱦᱚᱸ ᱢᱤᱫᱴᱟᱝ ᱥᱟᱹᱨᱤ ᱞᱟᱹᱭ ᱨᱮᱱᱟᱜ ᱡᱟᱦᱟᱸ ᱥᱟᱦᱚᱥ, ᱚᱱᱟ ᱠᱚ ᱪᱤᱠᱟᱹ, ᱩᱫᱽᱜᱟᱹᱣ ᱠᱚ ᱧᱟᱢᱟ᱾ ᱚᱱᱟ ᱞᱮᱠᱟᱛᱮ ᱵᱷᱟᱞᱮ ᱥᱚᱴᱷᱤᱠ ᱵᱤᱪᱟᱹᱨ ᱦᱩᱭᱩᱜᱼᱟ, ᱡᱟᱦᱟᱸᱛᱮ ᱢᱟᱹᱱᱢᱤ ᱥᱟᱹᱨᱤ ᱠᱟᱛᱷᱟ ᱞᱟᱹᱭᱛᱮ ᱟᱞᱚ ᱠᱚ ᱵᱚᱛᱚᱨᱚᱜ ᱢᱟ᱾ ᱛᱟᱨᱯᱚᱨᱮ ᱞᱟᱹᱭᱫᱟ ᱪᱮᱫ, ᱢᱮᱱᱠᱷᱟᱱ ᱵᱟᱹᱲᱤᱡ ᱵᱤᱪᱟᱹᱨ ᱠᱚ ᱫᱚ ᱡᱤᱭᱚᱱ ᱨᱮ ᱵᱤᱯᱚᱫᱟᱱ ᱠᱚ ᱟᱹᱜᱩᱭᱟ᱾ ᱡᱩᱫᱤ ᱟᱵᱚ ᱡᱟᱦᱟᱱᱟᱜ ᱤᱫᱤ ᱠᱟᱛᱮᱫ ᱟᱵᱚ ᱥᱚᱢᱟᱡᱽ ᱨᱮ ᱥᱮ ᱡᱟᱦᱟᱸ ᱥᱚᱢᱟᱡᱽ ᱵᱟᱭᱨᱮ ᱨᱮᱦᱚᱸ ᱡᱩᱫᱤ ᱡᱟᱦᱟᱱᱟᱜ ᱠᱟᱹᱢᱤ ᱤᱫᱤ ᱠᱟᱛᱮᱫ ᱵᱚᱱ ᱵᱤᱪᱟᱹᱨᱟ ᱥᱮ ᱵᱤᱪᱟᱹᱨ ᱟᱪᱟᱨᱟ, ᱛᱟᱦᱚᱞᱮ ᱟᱵᱚ ᱫᱚ ᱠᱤᱱᱛᱩ ᱚᱱᱠᱟᱱᱟᱜ ᱠᱚᱨᱟᱣ ᱦᱩᱭᱩᱜ ᱛᱟᱵᱚᱱᱟ, ᱡᱟᱦᱟᱸ ᱫᱚ ᱟᱢ ᱡᱟᱦᱟᱸᱭᱮ ᱵᱤᱪᱟᱹᱨᱮᱫ ᱛᱟᱵᱚᱱᱟ ᱩᱱᱤᱭᱟᱜ ᱡᱩᱫᱤ ᱱᱟᱯᱟᱭ ᱵᱤᱪᱟᱹᱨ ᱦᱩᱭᱩᱜ ᱛᱟᱭᱟ, ᱛᱟᱦᱚᱞᱮ ᱩᱱᱤᱭᱟᱜ ᱡᱟᱦᱟᱸ ᱠᱟᱹᱢᱤ ᱦᱚᱨᱟ ᱥᱮ ᱩᱱᱤ ᱠᱚ ᱟᱨᱦᱚᱸ ᱮᱴᱟᱜ ᱦᱚᱲ ᱪᱤᱠᱟᱹᱭᱟ, ᱩᱱᱤ ᱠᱚ ᱚᱱᱩᱥᱚᱨᱚᱱᱮ ᱛᱟᱵᱚᱱᱟ, ᱦᱮᱸ ᱥᱮ, ᱩᱱᱤᱭᱟᱜ ᱛᱟᱲᱟᱢ ᱰᱟᱦᱟᱨ ᱛᱮᱠᱚ ᱰᱟᱨᱦᱟᱜᱼᱟ᱾ ᱛᱚ ᱱᱚᱝᱠᱟ ᱞᱮᱠᱟᱛᱮ ᱠᱟᱹᱢᱤ ᱠᱟᱛᱷᱟᱭ ᱞᱟᱹᱭᱫᱟ᱾ ᱡᱩᱫᱤ ᱟᱵᱚ ᱵᱟᱹᱲᱤᱡ ᱵᱚᱱ ᱠᱟᱹᱢᱤᱭᱟ, ᱛᱟᱦᱚᱞᱮ ᱵᱟᱹᱲᱤᱡᱟᱜ ᱜᱮᱠᱚ ᱧᱮᱞᱟ ᱟᱵᱚ ᱥᱚᱢᱟᱡᱽ ᱨᱮᱱ, ᱥᱟᱶᱛᱟ ᱨᱮᱱ ᱡᱟᱦᱟᱸ ᱦᱟᱯᱮᱱ ᱫᱟᱨᱟᱢ ᱨᱮᱱ ᱯᱚᱝ ᱯᱚᱝᱲᱟ ᱠᱚ᱾ ᱚᱱᱟ ᱠᱟᱛᱷᱟ ᱱᱚᱰᱮ ᱞᱟᱹᱭᱮᱫ ᱠᱟᱱᱟᱭ ᱢᱟᱹᱡᱷᱤ ᱦᱟᱲᱟᱢ ᱟᱭᱟᱜ ᱜᱮᱭᱟᱱ ᱛᱟᱞᱟᱛᱮ ᱥᱮ ᱟᱹᱠᱤᱞ ᱵᱩᱫᱽ ᱛᱟᱞᱟᱛᱮ᱾ ᱥᱚᱢᱟᱡᱽ ᱨᱮᱱ ᱡᱮᱦᱮᱛᱩ ᱢᱩᱲᱩᱫ ᱦᱚᱲ ᱠᱟᱱᱟᱭ, ᱛᱚ ᱚᱱᱟ ᱞᱮᱠᱟᱛᱮ ᱩᱱᱤᱭᱟᱜ ᱥᱮᱪᱮᱫ ᱠᱟᱛᱷᱟ ᱥᱮ ᱫᱟᱢᱟᱱ ᱠᱟᱛᱷᱟ ᱠᱟᱱᱟ ᱱᱚᱣᱟ ᱫᱚ ᱢᱤᱫᱴᱟᱝ, ᱦᱮᱸ ᱥᱮ᱾ ᱤᱱᱟᱹ ᱯᱚᱨᱮ ᱡᱟᱦᱟᱸ ᱫᱚ 15 ᱱᱟᱢᱵᱟᱨ ᱠᱩᱠᱞᱤ ᱡᱟᱦᱟᱸ ᱢᱮᱱᱟᱜ ᱟᱠᱟᱫᱟ, ᱠᱟᱹᱦᱱᱤ ᱨᱮᱭᱟᱜ ᱧᱩᱛᱩᱢ ᱫᱚ ᱪᱮᱫ ᱠᱟᱱᱟ? ᱥᱟᱨᱡᱚᱢ ᱥᱟᱠᱟᱢ ᱪᱤᱨᱟᱹᱭᱮᱱᱟ᱾ ᱮᱵᱚᱝ ᱱᱚᱣᱟ ᱨᱮᱱᱟᱜ ᱡᱟᱦᱟᱸ ᱡᱚᱛᱷᱟᱨᱛᱷᱚ ᱧᱩᱛᱩᱢ ᱪᱤᱠᱟ ᱦᱩᱭ ᱠᱟᱱᱟ ᱥᱮ ᱵᱟᱝ ᱦᱩᱭ ᱠᱟᱱᱟ, ᱚᱱᱟ ᱤᱫᱤ ᱠᱟᱛᱮᱫ ᱠᱩᱠᱞᱤ ᱱᱚᱣᱟ ᱫᱚ ᱠᱟᱱᱟ ᱡᱮ ᱥᱟᱨᱡᱚᱢ ᱥᱟᱠᱟᱢ ᱪᱤᱨᱟᱹᱭᱮᱱᱟ ᱢᱮᱱᱫᱚ ᱵᱟᱯᱞᱟ ᱨᱮᱭᱟᱜ ᱵᱚᱱᱫᱷᱚᱱ ᱨᱟᱹᱯᱩᱫ᱾ ᱱᱚᱣᱟ ᱫᱚ ᱢᱟᱫᱷᱳ ᱟᱨ ᱩᱱᱤ ᱵᱟᱹᱦᱩᱣᱟᱜ ᱵᱷᱮᱜᱟᱨ ᱨᱮᱭᱟᱜ ᱪᱤᱱᱦᱟᱹ ᱠᱟᱱᱟ᱾ ᱦᱮᱸᱥᱮ, ᱱᱚᱣᱟ ᱡᱟᱦᱟᱸ ᱠᱟᱹᱦᱱᱤ ᱠᱟᱱᱟ ᱡᱮ ᱵᱚᱱ ᱧᱮᱞ ᱮᱫᱟ ᱥᱟᱨᱡᱚᱢ ᱥᱟᱠᱟᱢ ᱪᱤᱨᱟᱹᱜ ᱠᱟᱱᱟ, ᱡᱟᱦᱟᱸ ᱠᱟᱹᱦᱱᱤ ᱠᱟᱱᱟ ᱢᱩᱪᱟᱹᱫ ᱨᱮ, ᱡᱟᱦᱟᱸ ᱫᱚ ᱪᱮᱫ ᱢᱩᱪᱟᱹᱫ ᱞᱟᱭᱤᱱ ᱨᱮᱜᱮ ᱡᱟᱦᱟᱸ ᱫᱚᱵᱚᱱ ᱧᱮᱞ ᱮᱫᱟ ᱡᱮ ᱢᱟᱫᱷᱳ ᱮᱵᱚᱝ ᱢᱟᱫᱷᱳ ᱵᱟᱹᱦᱩ ᱡᱟᱦᱟᱸ ᱵᱟᱯᱟᱠ ᱠᱟᱛᱷᱟ ᱢᱮᱱᱫᱚ ᱪᱷᱟᱯᱟᱰᱟᱜ ᱠᱟᱛᱷᱟ, ᱱᱚᱰᱮ ᱢᱩᱪᱟᱹᱫ ᱨᱮ ᱱᱚᱣᱟ ᱠᱟᱹᱦᱱᱤ ᱨᱮᱱᱟᱜ ᱡᱟᱦᱟᱸ ᱧᱩᱛᱩᱢ ᱞᱮᱠᱟᱛᱮᱭ ᱠᱟᱹᱦᱱᱤᱠᱟᱨᱮ ᱞᱟᱹᱭ ᱥᱚᱫᱚᱨ ᱮᱫᱟ, ᱦᱮᱸ, ᱥᱮᱵᱚᱱ ᱵᱟᱰᱟᱭ ᱫᱟᱲᱮᱭᱟᱜ ᱠᱟᱱᱟ ᱡᱮ ᱢᱤᱫᱴᱟᱝ ᱵᱤᱪᱪᱷᱮᱫ ᱢᱩᱞᱚᱠ ᱥᱮ ᱡᱟᱦᱟᱸ ᱫᱚ ᱟᱵᱚ ᱥᱟᱨᱡᱚᱢ ᱥᱟᱠᱟᱢ ᱚᱲᱮᱡ ᱛᱟᱞᱟ ᱛᱮᱜᱮ ᱩᱱᱠᱤᱱᱟᱜ ᱡᱟᱦᱟᱸ ᱥᱚᱢᱯᱚᱨᱠᱚ ᱥᱮ ᱥᱟᱹᱜᱟᱹᱭ ᱫᱚ ᱩᱱ ᱠᱷᱚᱱᱟᱜ ᱜᱮ, ᱡᱮ ᱦᱤᱞᱳᱜ ᱚᱲᱮᱡᱚᱜ ᱠᱟᱱᱟ, ᱩᱱ ᱠᱷᱚᱱᱟᱜ ᱜᱮ ᱚᱱᱟ ᱫᱚ ᱢᱩᱪᱟᱹᱫ ᱞᱮᱠᱟᱛᱮ ᱥᱮ ᱟᱹᱠᱤᱱ ᱠᱤᱱ ᱢᱩᱫᱽᱨᱮ ᱡᱟᱦᱟᱸ ᱠᱟᱹᱭᱡᱟᱹ ᱠᱷᱟᱹᱯᱟᱹᱨᱤ ᱥᱮ ᱨᱟᱹᱜᱤ ᱮᱯᱮᱨ ᱦᱮᱸᱰᱮᱡ ᱨᱮᱭᱟᱜ ᱠᱤᱱ ᱢᱩᱠᱛᱤ ᱠᱤᱱ ᱧᱟᱢᱟ ᱥᱮ ᱯᱟᱨᱟᱝᱜᱚᱛ ᱠᱤᱱ ᱧᱟᱢᱟ, ᱡᱮ ᱟᱹᱠᱤᱱ ᱡᱟᱦᱟᱸ ᱟᱹᱠᱤᱱᱟᱜ ᱜᱷᱟᱨᱚᱸᱡᱽ ᱨᱮ ᱡᱟᱦᱟᱸ ᱠᱚ ᱟᱹᱠᱤᱱ ᱮᱠᱞᱟ ᱮᱠᱞᱟ ᱵᱟᱹᱠᱤᱱ ᱠᱟᱹᱢᱤ ᱫᱟᱲᱮᱭᱟᱜ ᱠᱟᱱ ᱛᱟᱦᱮᱸ ᱠᱟᱱᱟ, ᱟᱹᱠᱤᱱ ᱚᱱᱟ ᱥᱚᱢᱟᱡᱽ ᱨᱮᱱᱟᱜ ᱥᱤᱠᱲᱤ ᱛᱮ ᱛᱚᱞ ᱦᱚᱛᱮᱡ ᱛᱮ, ᱮᱨᱯᱚᱨ ᱠᱷᱚᱱ ᱫᱚ ᱠᱤᱱᱛᱩ ᱟᱹᱠᱤᱱᱟᱜ ᱢᱚᱱ ᱠᱷᱩᱥᱤ ᱡᱟᱦᱟᱸ ᱞᱮᱠᱟ ᱠᱤᱱ ᱢᱚᱱᱮᱭᱟ ᱚᱱᱠᱟ ᱠᱤᱱ ᱠᱟᱹᱢᱤ ᱫᱟᱲᱮᱭᱟᱜᱼᱟ᱾ ᱡᱟᱭᱦᱳᱠ ᱠᱟᱱᱟ, ᱛᱟᱨᱯᱚᱨ ᱠᱩᱠᱞᱤ ᱵᱚᱱ ᱧᱮᱞᱟ ᱡᱮ ᱠᱟᱹᱦᱱᱤ ᱫᱚ ᱧᱤᱫᱟᱹ ᱨᱮᱭᱟᱜ ᱚᱠᱟ ᱚᱠᱛᱚ ᱨᱮ ᱥᱮᱴ ᱵᱟ ᱜᱷᱚᱴᱚᱱᱟ ᱜᱷᱚᱴᱟᱣ ᱟᱠᱟᱱᱟ, ᱦᱮᱸ ᱥᱮ? ᱱᱚᱰᱮ ᱫᱚ ᱞᱟᱹᱭᱫᱟᱭ, ᱚᱯᱥᱮᱱ ᱞᱮᱠᱟᱛᱮ ᱱᱚᱣᱟ ᱠᱟᱱᱟ ᱱᱟᱣᱟ ᱪᱟᱸᱫᱚ ᱧᱤᱫᱟᱹ, ᱠᱩᱱᱟᱹᱢᱤ ᱪᱟᱸᱫᱚ ᱧᱤᱫᱟᱹ, ᱥᱤᱸᱜᱟᱹᱲ ᱵᱟ ᱥᱮᱛᱟᱜ᱾ ᱡᱮᱦᱮᱛᱩ ᱱᱚᱰᱮ ᱞᱟᱹᱭᱫᱟᱭ ᱠᱩᱱᱟᱹᱢᱤ ᱛᱮᱨᱡᱮᱫ ᱢᱟᱨᱥᱟᱞ ᱨᱮᱱᱟᱜ ᱠᱟᱛᱷᱟ ᱠᱟᱹᱦᱱᱤ ᱨᱮᱵᱚᱱ ᱵᱟᱰᱟᱭ ᱧᱟᱢ ᱫᱟᱲᱮᱭᱟᱜ ᱠᱟᱱᱟ, ᱚᱱᱟ ᱞᱮᱠᱟᱛᱮ ᱥᱚᱦᱤ ᱛᱮᱞᱟ ᱢᱮᱱᱛᱮ ᱫᱚ ᱠᱩᱱᱟᱹᱢᱤ ᱪᱟᱸᱫᱚ ᱧᱤᱫᱟᱹ ᱨᱮᱱᱟᱜ ᱚᱠᱛᱚ ᱥᱮ ᱩᱱ ᱦᱤᱞᱳᱜ ᱨᱮᱱᱟᱜ ᱜᱷᱚᱴᱚᱱᱟ ᱥᱮ ᱜᱷᱚᱴᱚᱱᱟ ᱜᱷᱚᱴᱟᱣ ᱞᱮᱱ ᱛᱟᱦᱮᱸ ᱠᱟᱱᱟ, ᱱᱚᱣᱟ ᱵᱚᱱ ᱵᱟᱰᱟᱭ ᱧᱟᱢ ᱫᱟᱲᱮᱭᱟᱜ ᱠᱟᱱᱟ, ᱦᱮᱸ ᱥᱮ? ᱮᱨ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ, ᱟᱛᱳ ᱨᱮ ᱪᱮᱫ ᱞᱮᱠᱟᱱ ᱢᱟᱨᱥᱟᱞ ᱛᱟᱦᱮᱸ ᱠᱟᱱᱟ, ᱦᱮᱸ ᱥᱮ? ᱪᱮᱫᱟᱜ ᱩᱱ ᱦᱤᱞᱳᱜ ᱡᱟᱦᱟᱸ ᱠᱟᱹᱦᱱᱤ ᱨᱮᱵᱚᱱ ᱧᱮᱞ ᱫᱟᱲᱮᱭᱟᱜ ᱠᱟᱱᱟ ᱡᱮ ᱟᱛᱳ ᱨᱮᱱᱟᱜ ᱠᱟᱨᱮᱱᱴ ᱵᱟᱝ ᱛᱟᱦᱮᱸ ᱠᱟᱱᱟ, ᱦᱮᱸ, ᱟᱨ ᱡᱟᱦᱟᱸ ᱫᱚ ᱠᱷᱟᱣᱟᱨᱤ, ᱞᱟᱱᱴᱟᱨᱚᱱ ᱢᱟᱨᱥᱟᱞ, ᱞᱚᱱᱴᱷᱚᱱ ᱡᱟᱦᱟᱸ ᱢᱟᱨᱥᱟᱞ ᱡᱟᱦᱟᱸ ᱛᱟᱦᱮᱸ ᱠᱟᱱᱟ, ᱞᱟᱹᱭ ᱫᱟᱠᱚ ᱡᱮ ᱠᱩᱱᱟᱹᱢᱤ ᱪᱟᱸᱫᱳ ᱨᱮᱭᱟᱜ ᱢᱟᱨᱥᱟᱞ ᱟᱨ ᱯᱷᱟᱭᱟᱨ ᱯᱷᱞᱟᱭ ᱞᱟᱭᱤᱴ, ᱦᱮᱸ ᱥᱮ? ᱛᱚ ᱱᱚᱣᱟ ᱫᱚ ᱡᱮᱦᱮᱛᱩ ᱟᱫᱚ ᱠᱟᱨᱮᱱᱴ ᱡᱟᱦᱟᱸ ᱵᱚᱱ ᱞᱟᱹᱭᱮᱫ ᱠᱟᱱᱟ, ᱥᱮ ᱡᱟᱭᱜᱟ ᱛᱮ ᱚᱸᱰᱮ ᱡᱩᱫᱤᱭᱳ ᱠᱟᱹᱴᱤᱡ ᱢᱤᱫᱴᱟᱝ ᱵᱟᱨᱭᱟ ᱩᱪᱪᱟᱨᱚᱱ ᱠᱟᱹᱴᱤᱡ ᱟᱞᱟᱫᱟ ᱵᱷᱟᱵᱽᱛᱮ ᱢᱮᱱᱟᱜ ᱟᱠᱟᱫᱟ᱾ ᱛᱚ ᱱᱚᱣᱟ ᱫᱚ ᱦᱩᱭᱩᱜ ᱠᱟᱱᱟ ᱠᱩᱱᱟᱹᱢᱤ ᱪᱟᱸᱫᱳ ᱨᱮᱭᱟᱜ ᱢᱟᱨᱥᱟᱞ ᱛᱮ ᱠᱤᱱᱛᱩ ᱩᱱ ᱦᱤᱞᱳᱜ ᱫᱚ ᱠᱤᱱᱛᱩ ᱪᱤᱠᱟᱹ ᱞᱮᱱ ᱠᱟᱱᱟ, ᱛᱟᱦᱮᱸ ᱠᱟᱱᱟ᱾ ᱮᱵᱚᱝ ᱡᱟᱦᱟᱸ ᱫᱚ ᱠᱨᱤᱥᱱᱚ ᱵᱟᱹᱵᱩ ᱟᱭᱟᱜ ᱩᱥᱩᱞ ᱯᱤᱸᱰᱟᱹ ᱨᱮ ᱫᱩᱲᱩᱵ ᱠᱟᱛᱮ ᱮ ᱡᱤᱨᱟᱹᱜ ᱠᱟᱱ ᱛᱟᱦᱮᱸ ᱠᱟᱱᱟ, ᱦᱮᱸ ᱥᱮ? ᱠᱟᱨᱮᱱᱴ ᱡᱮᱦᱮᱛᱩ ᱵᱟᱝ ᱛᱟᱦᱮᱸ ᱠᱟᱱᱟ, ᱛᱟᱦᱚᱞᱮ ᱫᱩᱲᱩᱵ ᱠᱟᱛᱮ ᱡᱤᱨᱟᱹᱜ ᱠᱟᱱ ᱛᱟᱦᱮᱸ ᱯᱷᱟᱸᱠᱟ ᱨᱮ, ᱡᱟᱦᱟᱸ ᱫᱚ ᱠᱟᱹᱴᱤᱡ ᱟᱹᱰᱤ ᱡᱟᱹᱯᱤᱫ ᱢᱟᱲᱟᱝ ᱨᱮ᱾ ᱩᱱ ᱚᱠᱛᱚ ᱠᱤᱱᱛᱩ ᱡᱟᱦᱟᱸ ᱫᱚ ᱫᱟᱹᱠᱷᱤᱱ ᱴᱩᱰᱩ ᱟᱡ ᱴᱷᱮᱱᱮ ᱥᱮᱦᱮᱨ ᱥᱮᱴᱮᱨ ᱞᱮᱱ ᱛᱟᱦᱮᱸ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱱᱟᱢᱵᱟᱨ ᱵᱚᱱ ᱧᱮᱞ ᱫᱟᱲᱮᱭᱟᱜ ᱠᱟᱱᱟ 18 ᱨᱮ, ᱥᱟᱨᱚᱛ ᱠᱟᱢᱟᱨ ᱜᱚᱡ ᱛᱟᱭᱚᱢ ᱫᱟᱹᱠᱷᱤᱱ ᱴᱩᱰᱩ ᱚᱠᱟ ᱠᱷᱚᱱ ᱛᱩᱯᱩ ᱦᱮᱡ ᱞᱮᱱᱟᱭ? ᱦᱮᱸ ᱥᱮ? ᱱᱚᱰᱮ ᱢᱮᱱᱟᱜ ᱠᱟᱫᱟ ᱪᱟᱠᱞᱟ ᱜᱷᱟᱴ, ᱠᱟᱥᱤᱰᱤ ᱯᱚᱱᱰ, ᱦᱮᱸ, ᱠᱟᱥᱤᱰᱤ ᱵᱚᱱᱰ ᱢᱟᱱᱮ ᱵᱟᱸᱫᱷ, ᱡᱟᱦᱟᱸ ᱤᱝᱞᱤᱥ ᱠᱟᱛᱷᱟ ᱚᱸᱰᱮ ᱠᱟᱹᱴᱤᱡ ᱠᱟᱱᱟ, ᱫᱟᱨᱦᱟ ᱜᱟᱰᱟ ᱜᱷᱟᱴ ᱟᱨ ᱠᱩᱞᱤ ᱜᱟᱰᱟ᱾ ᱛᱚ ᱱᱚᱣᱟ ᱞᱮᱠᱟᱛᱮ ᱡᱟᱦᱟᱸ ᱡᱚᱛᱷᱟᱛ ᱛᱮᱞᱟ ᱥᱮ ᱥᱩᱭ ᱞᱟᱹᱱᱟᱹᱭ ᱞᱮᱠᱟᱛᱮ ᱢᱮᱱᱟᱜ ᱟᱠᱟᱫᱟ ᱡᱮ ᱫᱟᱨᱦᱟ ᱜᱟᱰᱟ ᱜᱷᱟᱴ ᱨᱮ ᱩᱢ ᱠᱟᱛᱮᱫ ᱫᱟᱹᱠᱷᱤᱱ ᱴᱩᱰᱩ ᱠᱨᱤᱥᱱᱚ ᱵᱟᱹᱵᱩ ᱴᱷᱮᱱᱮ ᱫᱟᱹᱲ ᱟᱹᱜᱩ ᱞᱮᱫᱟ ᱥᱮ ᱫᱟᱹᱲ ᱦᱮᱡ ᱞᱮᱱᱟᱭ, ᱦᱮᱸ ᱥᱮ, ᱫᱟᱹᱲ ᱟᱛᱮ ᱦᱮᱡ ᱞᱮᱱ ᱛᱟᱦᱮᱸ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫ ᱛᱟᱵᱚᱱᱟ ᱡᱮ 19 ᱱᱟᱢᱵᱟᱨ ᱠᱩᱠᱞᱤ, ᱦᱮᱸ, ᱞᱟᱹᱭᱫᱟᱭ ᱥᱟᱨᱚᱫ ᱜᱚᱡ ᱨᱮᱭᱟᱜ ᱠᱟᱨᱚᱱ ᱞᱮᱠᱟᱛᱮ ᱫᱟᱹᱠᱷᱤᱱ ᱴᱩᱰᱩ ᱪᱮᱫ ᱮ ᱢᱮᱱ ᱠᱮᱫᱟᱭ? ᱦᱮᱸ ᱥᱮ, ᱡᱚᱠᱷᱚᱱ ᱠᱨᱤᱥᱱᱚ ᱵᱟᱹᱵᱩ ᱴᱷᱮᱱᱮ ᱞᱟᱹᱭᱮᱫ ᱠᱟᱱᱟ, ᱛᱚ ᱚᱱᱟ ᱪᱮᱫ ᱞᱮᱫᱟᱭ? ᱥᱟᱨᱚᱫ ᱟᱡᱟᱜ ᱴᱟᱠᱟ ᱦᱟᱛᱟᱣ ᱠᱮᱫᱟᱭ᱾ ᱥᱟᱨᱚᱫ ᱫᱚ ᱢᱟᱫᱷᱩ ᱵᱟᱹᱦᱩ ᱦᱩᱭ ᱠᱚᱜᱼᱟ, ᱡᱟᱭᱦᱳᱠ, ᱨᱮᱱ ᱫᱩᱞᱟᱹᱲᱤᱭᱟᱹᱭ ᱛᱟᱦᱮᱸ ᱠᱟᱱᱟ᱾ ᱥᱟᱨᱚᱫ ᱩᱱᱤ ᱨᱮᱱ ᱵᱟᱹᱭᱨᱤ ᱛᱟᱦᱮᱸ ᱠᱟᱱᱟᱭ᱾ ᱥᱟᱨᱚᱫ ᱢᱟᱹᱡᱷᱤ ᱵᱤᱨᱩᱫᱽ ᱨᱮᱭ ᱨᱚᱲ ᱠᱮᱫᱟᱭ᱾ ᱱᱚᱜᱼᱚᱭ ᱡᱮ ᱥᱚᱨᱚᱛ ᱮ ᱢᱟᱜ ᱜᱚᱡ ᱠᱮᱫᱮᱭᱟ, ᱫᱟᱹᱠᱷᱤᱱ ᱴᱩᱰᱩ ᱢᱟᱜ ᱜᱚᱡ ᱟᱹᱱᱤᱡ ᱟᱭ, ᱥᱚᱨᱚᱛ ᱮ ᱢᱟᱜ ᱜᱚᱡ ᱠᱮᱫᱮᱭᱟ, ᱚᱱᱟ ᱨᱮᱱᱟᱜ ᱪᱮᱫ ᱠᱟᱨᱚᱱ ᱛᱮ ᱦᱚᱛᱮᱡ ᱛᱮ, ᱡᱟᱦᱟᱸ ᱫᱚ ᱠᱨᱤᱥᱱᱚ ᱵᱟᱹᱵᱩ ᱴᱷᱮᱱᱮ ᱞᱟᱹᱭᱮᱫ ᱠᱟᱱᱟ ᱡᱮ ᱥᱚᱨᱚᱛ ᱫᱚ ᱢᱟᱫᱷᱩ ᱵᱟᱹᱦᱩ ᱥᱟᱶ ᱫᱩᱞᱟᱹᱲ ᱫᱟᱹᱭᱟᱹ ᱛᱟᱦᱮᱸ ᱠᱟᱱ ᱛᱟᱭᱟ᱾ ᱱᱚᱰᱮ ᱢᱤᱫᱴᱟᱝ ᱡᱟᱦᱟᱸ ᱵᱤᱨᱵᱷᱮᱫ ᱠᱟᱱᱟ ᱡᱮ ᱥᱚᱨᱚᱛ ᱫᱚ ᱪᱤᱠᱟᱹ ᱠᱟᱱᱟᱭ? ᱠᱟᱢᱟᱨ ᱠᱚᱲᱟ ᱠᱟᱱᱟᱭ, ᱟᱨ ᱫᱟᱹᱠᱷᱤᱱ ᱴᱩᱰᱩ ᱫᱚ ᱥᱟᱱᱛᱟᱲ ᱠᱚᱲᱟ ᱠᱟᱱᱟᱭ, ᱟᱨ ᱢᱟᱫᱷᱩ ᱫᱚ ᱪᱚᱬᱮ ᱮᱵᱚᱝ ᱟᱵᱚ ᱥᱟᱱᱛᱟᱲ ᱜᱟᱛᱟᱠ ᱨᱮᱜᱮ ᱯᱟᱲᱟᱜ ᱠᱟᱱᱟᱭ᱾ ᱛᱟᱦᱚᱞᱮ ᱦᱚᱭᱛᱳ ᱱᱚᱰᱮ ᱱᱚᱝᱠᱟ ᱢᱚᱱᱮ ᱦᱩᱭ ᱞᱮᱱ ᱛᱟᱦᱮᱸ ᱠᱟᱱᱟ ᱡᱮ ᱨᱟᱹᱜᱤ ᱡᱟᱦᱟᱸ ᱛᱟᱦᱮᱸ ᱠᱟᱱ ᱛᱟᱭᱟ, ᱦᱮᱸ ᱥᱮ, ᱵᱟᱹᱭᱨᱤ ᱜᱮ ᱛᱟᱦᱮᱸ ᱠᱟᱱᱟᱭ, ᱦᱮᱸ, ᱡᱮᱦᱮᱛᱩ ᱢᱟᱹᱡᱷᱤ ᱵᱤᱨᱩᱫᱽ ᱨᱮ ᱨᱚᱲᱮᱫ ᱠᱟᱱᱟᱭ ᱥᱮ ᱟᱵᱚ ᱥᱚᱢᱟᱡᱽ ᱵᱤᱨᱩᱫᱽ ᱨᱮᱭ ᱠᱟᱹᱢᱤᱭᱮᱫ ᱠᱟᱱᱟᱭ ᱢᱟᱫᱷᱩ ᱵᱟᱹᱦᱩ ᱥᱟᱶᱛᱮ ᱫᱩᱞᱟᱹᱲ ᱥᱟᱹᱜᱟᱹᱭ ᱛᱚᱯᱚᱞ ᱠᱟᱛᱮᱫ᱾ ᱛᱚ ᱠᱤᱱᱛᱩ ᱢᱩᱪᱟᱹᱫ ᱨᱮ ᱟᱵᱚ ᱪᱮᱫ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱥᱚᱨᱚᱛ ᱠᱟᱢᱟᱨ ᱡᱟᱦᱟᱸ ᱵᱷᱩᱞᱮ ᱠᱟᱹᱢᱤ ᱠᱟᱫᱟ, ᱚᱱᱠᱟᱜᱮ ᱫᱟᱹᱠᱷᱤᱱ ᱴᱩᱰᱩ ᱦᱚᱸ ᱚᱱᱟ ᱰᱟᱦᱟᱨ ᱛᱮᱜᱮᱭ ᱛᱟᱲᱟᱢ ᱞᱮᱫ ᱛᱟᱦᱮᱸ ᱠᱟᱱᱟ, ᱦᱮᱸᱥᱮ᱾ ᱛᱟᱦᱚᱞᱮ ᱠᱤᱱᱛᱩ ᱡᱟᱦᱟᱸᱭ ᱞᱟᱹᱭ ᱞᱮᱫ ᱠᱩᱠᱞᱤ ᱞᱮᱠᱟᱛᱮ ᱫᱚ ᱱᱚᱣᱟᱴᱟᱜ ᱚᱯᱥᱮᱱ ᱦᱩᱭᱩᱜ ᱠᱟᱱᱟ ᱡᱚᱛᱷᱟᱛ ᱛᱮᱞᱟ ᱮᱵᱚᱝ ᱥᱚᱦᱤ ᱞᱟᱹᱱᱟᱹᱭ ᱞᱮᱠᱟᱛᱮ ᱵᱟᱪᱷᱟᱣ ᱟᱠᱟᱱᱟ᱾ ᱤᱱᱟᱹ ᱯᱚᱨᱮ ᱡᱟᱦᱟᱸ 20 ᱱᱟᱢᱵᱟᱨ ᱡᱟᱦᱟᱸ ᱠᱩᱠᱞᱤ ᱠᱟᱱᱟ, ᱚᱱᱟ ᱪᱮᱫ ᱮ ᱞᱟᱹᱭ ᱮᱫᱟ? ᱡᱮ 20 ᱱᱟᱢᱵᱟᱨ ᱠᱩᱠᱞᱤ ᱞᱮᱫᱟᱭ, ᱫᱟᱹᱠᱷᱤᱱ ᱴᱩᱰᱩ ᱟᱡᱟᱜ ᱫᱩᱞᱟᱹᱲ ᱨᱮᱭᱟᱜ ᱯᱨᱚᱢᱟᱱ ᱚᱠᱟᱨᱮ ᱢᱮᱱᱟᱜᱼᱟ ᱢᱮᱱᱛᱮᱭ ᱫᱟᱹᱵᱤ ᱟᱠᱟᱫᱟᱭ, ᱦᱮᱸᱥᱮ᱾ ᱫᱟᱹᱠᱷᱤᱱ ᱴᱩᱰᱩ ᱦᱚᱸ ᱡᱮ ᱢᱟᱫᱷᱩ ᱵᱟᱹᱦᱩᱭ ᱫᱩᱞᱟᱹᱲᱟᱭᱟ ᱥᱮ ᱟᱹᱠᱤᱱᱟᱜ ᱢᱚᱫᱽᱫᱷᱮ ᱨᱮ ᱫᱩᱞᱟᱹᱲ ᱥᱤᱠᱲᱤ ᱥᱮ ᱫᱩᱞᱟᱹᱲ ᱥᱩᱛᱟᱹᱢ ᱛᱚᱯᱚᱞ ᱢᱮᱱᱟᱜ ᱟᱠᱟᱫᱟ, ᱚᱱᱟ ᱫᱚ ᱚᱠᱟᱨᱮ ᱯᱨᱚᱢᱟᱱ ᱫᱟᱭ ᱮᱵᱚᱝ ᱫᱤᱥᱚᱢ ᱦᱚᱲ ᱠᱚ ᱵᱟᱰᱟᱭᱟ ᱢᱮᱱᱛᱮ ᱡᱟᱦᱟᱸ ᱫᱚᱭ ᱫᱟᱹᱵᱤᱭᱮᱫ ᱠᱟᱱᱟᱭ᱾ ᱦᱮᱸ, ᱯᱩᱞᱤᱥ ᱨᱤᱯᱳᱨᱴ ᱨᱮ, ᱟᱹᱛᱩ ᱫᱟᱨᱮ ᱞᱟᱛᱟᱨ ᱨᱮ, ᱦᱮᱸ, ᱠᱟᱥᱩᱢᱩᱫᱤ ᱨᱮᱭᱟᱜ ᱯᱟᱛᱟ ᱨᱮ ᱟᱨ ᱢᱟᱹᱡᱷᱤ ᱦᱟᱲᱟᱢᱟᱜ ᱵᱮᱣᱨᱟ ᱨᱮ᱾ ᱱᱚᱣᱟ ᱞᱮᱠᱟᱛᱮ ᱡᱟᱦᱟᱸ ᱥᱚᱦᱤ ᱛᱮᱞᱟ ᱥᱮ ᱥᱚᱦᱤ ᱞᱟᱹᱱᱟᱹᱭ ᱞᱮᱠᱟᱛᱮ ᱵᱟᱪᱷᱟᱣ ᱟᱠᱟᱱᱟ ᱡᱮ ᱠᱟᱥᱩᱢᱩᱫᱤ ᱨᱮᱭᱟᱜ ᱯᱟᱛᱟ ᱴᱟᱺᱰᱤ ᱨᱮ, ᱡᱟᱦᱟᱸ ᱫᱚ ᱫᱟᱹᱠᱷᱤᱱ ᱴᱩᱰᱩᱭ ᱢᱮᱱᱮᱫ ᱠᱟᱱᱟ ᱡᱮ ᱚᱸᱰᱮ ᱫᱤᱥᱚᱢ ᱦᱚᱲ ᱥᱟᱹᱠᱷᱤ ᱢᱮᱱᱟᱜ ᱟᱠᱟᱫ ᱠᱚᱣᱟ ᱡᱮ ᱤᱧᱟᱹᱜ ᱥᱟᱶᱛᱮ ᱢᱟᱫᱷᱩ ᱵᱟᱹᱦᱩᱣᱟᱜ ᱡᱟᱦᱟᱸ ᱫᱩᱞᱟᱹᱲ ᱨᱮᱱᱟᱜ ᱯᱨᱚᱢᱟᱱ, ᱦᱮᱸᱥᱮ, ᱱᱚᱣᱟ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱛᱟᱨᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱠᱩᱠᱞᱤ ᱫᱚ ᱪᱮᱫ ᱞᱟᱹᱭᱫᱟᱭ, ᱚᱱᱟᱴᱟᱜ ᱵᱚᱱ ᱧᱮᱞᱟ᱾ ᱢᱟᱫᱷᱩ ᱟᱨ ᱢᱟᱫᱷᱩ ᱟᱡ ᱵᱟᱹᱦᱩᱣᱟᱜ ᱥᱟᱠᱟᱢ ᱚᱲᱮᱡ ᱪᱮᱫ ᱞᱮᱠᱟᱛᱮ ᱪᱤᱱᱦᱟᱹ ᱞᱮᱠᱟ ᱧᱮᱞᱚᱜ ᱠᱟᱱᱟ ᱱᱚᱣᱟ ᱠᱟᱹᱦᱱᱤ ᱨᱮ? ᱡᱮ ᱵᱚᱦᱚᱜ ᱨᱮ ᱫᱟᱜ ᱪᱟᱯ, ᱦᱮᱸ, ᱠᱟᱱᱛᱷᱟ ᱚᱲᱮᱡ, ᱦᱮᱸ, ᱥᱟᱨᱡᱚᱢ ᱥᱟᱠᱟᱢ ᱚᱲᱮᱡ ᱟᱨ ᱯᱞᱮᱴ ᱪᱟᱯᱟᱫ ᱢᱮ᱾ ᱨᱟᱹᱯᱩᱫ ᱦᱩᱭ ᱠᱚᱜᱼᱟ, ᱦᱮᱸ ᱥᱮ, ᱱᱚᱰᱮ ᱨᱟᱹᱯᱩᱫ ᱦᱩᱭ ᱠᱚᱜᱼᱟ᱾ ᱛᱚ ᱱᱚᱰᱮ ᱴᱟᱭᱯᱤᱝ ᱨᱮ ᱠᱟᱹᱴᱤᱡ ᱢᱤᱥᱴᱮᱠ ᱠᱟᱫᱟᱭ ᱡᱟᱦᱟᱸᱭ ᱴᱟᱭᱯᱤᱝ ᱠᱟᱫᱟᱭ᱾ ᱛᱚ ᱱᱚᱣᱟ ᱞᱮᱠᱟᱛᱮ ᱡᱟᱦᱟᱸ ᱡᱚᱛᱷᱟᱛ ᱛᱮᱞᱟ ᱥᱮ ᱥᱚᱦᱤ ᱞᱟᱹᱱᱟᱹᱭ ᱫᱚ ᱚᱠᱟᱴᱟᱜ ᱵᱟᱪᱷᱟᱜ ᱠᱟᱱᱟ, ᱡᱮ ᱥᱟᱨᱡᱚᱢ ᱥᱟᱠᱟᱢ ᱚᱲᱮᱡ ᱢᱤᱫᱴᱟᱝ ᱡᱟᱦᱟᱸ ᱫᱚ ᱥᱚᱢᱟᱡᱽ ᱥᱮ ᱥᱟᱶᱛᱟ ᱨᱮᱱᱟᱜ ᱢᱤᱫᱴᱟᱝ ᱥᱟᱸᱫᱮᱥᱮ ᱵᱚᱦᱚᱱ ᱫᱟ ᱥᱟᱨᱡᱚᱢ ᱥᱟᱠᱟᱢ, ᱦᱮᱸᱥᱮ᱾ ᱚᱱᱟ ᱞᱮᱠᱟᱛᱮ ᱱᱚᱰᱮ ᱱᱚᱣᱟ ᱥᱟᱨᱡᱚᱢ ᱥᱟᱠᱟᱢ ᱚᱲᱮᱡ ᱨᱮᱱᱟᱜ ᱡᱟᱦᱟᱸ ᱠᱟᱛᱷᱟ, ᱚᱱᱟ ᱵᱚᱱ ᱞᱟᱹᱭᱮᱫ ᱠᱟᱱᱟ, ᱦᱮᱸᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱠᱟᱹᱦᱱᱤ ᱨᱮ ᱥᱚᱢᱟᱡᱽ ᱨᱮᱱ ᱚᱠᱚᱭ ᱢᱚᱬᱮ ᱜᱚᱴᱟᱝ ᱦᱚᱲ ᱠᱚ ᱩᱫᱩᱜ ᱟᱠᱟᱱᱟ? ᱱᱚᱰᱮ ᱡᱟᱦᱟᱸ ᱫᱚ ᱟᱭᱢᱟ ᱠᱟᱹᱦᱱᱤ ᱨᱮ ᱟᱭᱢᱟ ᱠᱟᱛᱷᱟᱭ ᱨᱚᱲ ᱠᱟᱱᱟ, ᱨᱚᱲ ᱟᱠᱟᱫᱟᱭ, ᱢᱮᱱᱫᱚ ᱫᱟᱹᱠᱷᱤᱱ ᱴᱩᱰᱩ ᱢᱮᱱᱫᱟᱭ, ᱟᱵᱚᱣᱟᱜ ᱥᱚᱢᱟᱡᱽ ᱨᱮ ᱛᱚ ᱱᱚᱝᱠᱟᱱᱟᱜ ᱟᱭᱢᱟ ᱜᱷᱚᱴᱚᱱᱟ ᱜᱷᱚᱴᱟᱜ ᱠᱟᱱᱟ, ᱡᱟᱦᱟᱸ ᱫᱚ ᱟᱡ ᱠᱟᱹᱢᱤᱭᱮᱫ ᱠᱟᱱᱟᱭ, ᱢᱮᱱᱫᱚ, ᱦᱮᱸ, ᱦᱚᱲ ᱨᱮᱱ ᱵᱟᱹᱦᱩ ᱪᱮᱛᱟᱱ ᱨᱮ ᱥᱮ ᱦᱚᱲ ᱨᱮᱱ ᱵᱟᱹᱦᱩ ᱥᱟᱶᱛᱮ ᱡᱟᱦᱟᱸ ᱫᱚ ᱫᱩᱞᱟᱹᱲ ᱥᱤᱠᱲᱤ ᱛᱮᱭ ᱛᱚᱞ ᱟᱠᱟᱱᱟ, ᱥᱮ ᱩᱱᱤ ᱟᱸᱜᱤᱨ ᱠᱟᱛᱮᱫ ᱡᱟᱦᱟᱸ ᱵᱟᱯᱞᱟ ᱥᱟᱱᱟᱭᱮ ᱠᱟᱱᱟ, ᱡᱟᱦᱟᱸ ᱫᱚ ᱟᱡ ᱟᱨ ᱠᱨᱤᱥᱱᱚ ᱵᱟᱹᱵᱩ ᱥᱟᱶᱛᱮ ᱜᱟᱞᱢᱟᱨᱟᱣᱮᱫ ᱠᱟᱱᱟᱭ᱾ ᱦᱮᱸ, ᱛᱟᱦᱚᱞᱮ ᱚᱱᱠᱟᱱᱟᱜ ᱡᱟᱦᱟᱸ ᱠᱟᱛᱷᱟ ᱠᱟᱱᱟ, ᱞᱟᱹᱭᱫᱟᱭ ᱟᱵᱚ ᱫᱚ ᱟᱵᱚ ᱥᱚᱢᱟᱡᱽ ᱨᱮ ᱚᱱᱠᱟᱜᱮ ᱢᱤᱫ ᱦᱚᱲ ᱨᱮᱱ ᱜᱮ ᱵᱟᱨᱭᱟ ᱯᱮᱭᱟ ᱵᱟᱹᱦᱩ ᱥᱮ ᱚᱱᱠᱟ ᱮᱴᱟᱜ ᱦᱚᱲ ᱨᱮᱱ ᱵᱟᱹᱦᱩ ᱟᱸᱜᱤᱨ ᱠᱟᱛᱮᱫ ᱠᱚ ᱜᱷᱟᱨᱚᱸᱡᱽ ᱠᱚ ᱵᱮᱱᱟᱣ ᱟᱠᱟᱫᱟ᱾ ᱮᱵᱚᱝ ᱩᱱᱠᱩᱣᱟᱜ ᱡᱟᱦᱟᱸ ᱟᱪᱟᱨ ᱵᱤᱪᱟᱹᱨ ᱦᱩᱭ ᱠᱟᱱᱟ, ᱦᱮᱸ, ᱮᱵᱚᱝ ᱥᱟᱭ ᱥᱟᱭ ᱥᱮ ᱦᱟᱡᱟᱨ ᱦᱟᱡᱟᱨ ᱴᱟᱠᱟ ᱵᱚᱱ ᱰᱟᱰᱚᱢ ᱟᱠᱟᱫ ᱠᱚᱣᱟ, ᱛᱟᱦᱚᱞᱮ ᱤᱧ ᱡᱟᱦᱟᱸ ᱡᱩᱫᱤᱧ ᱠᱚᱨᱟᱣᱟ, ᱛᱟᱦᱚᱞᱮ ᱤᱧ ᱯᱚᱠᱠᱷᱮ ᱫᱚ, ᱢᱟᱱᱮ, ᱤᱧ ᱥᱚᱢᱚᱭ ᱫᱚ ᱪᱮᱫᱟᱜ ᱱᱚᱣᱟ ᱫᱳᱥᱤ ᱢᱮᱫ ᱛᱮ ᱥᱮ ᱫᱳᱥᱤ ᱢᱮᱱᱛᱮ ᱤᱧᱮᱢ ᱢᱤᱛᱟᱹᱧ ᱠᱟᱱᱟ, ᱦᱮᱸ ᱥᱮ? ᱛᱚ ᱱᱚᱝᱠᱟᱱᱟᱜ ᱢᱤᱫᱴᱟᱝ ᱡᱟᱦᱟᱸ ᱫᱚ ᱫᱟᱹᱠᱷᱤᱱ ᱴᱩᱰᱩᱣᱟᱜ ᱩᱭᱦᱟᱹᱨ ᱵᱷᱟᱵᱽᱱᱟ ᱥᱮ ᱦᱩᱭᱩᱜ, ᱩᱭᱦᱟᱹᱨ ᱵᱷᱟᱵᱽᱱᱟ ᱦᱩᱭᱩᱜ ᱥᱮ ᱩᱱ ᱚᱠᱛᱚ ᱢᱟᱫᱷᱩ ᱵᱟᱹᱦᱩᱣᱟᱜ ᱫᱩᱞᱟᱹᱲ ᱨᱮᱱᱟᱜ ᱡᱟᱦᱟᱸ ᱥᱤᱵᱤᱞ ᱨᱟᱥᱟ ᱪᱮᱯᱮᱡ ᱠᱟᱛᱮᱫ ᱵᱩᱞ ᱟᱠᱟᱱᱟᱭ, ᱦᱮᱸ, ᱱᱚᱝᱠᱟᱛᱮ ᱚᱱᱟ ᱠᱟᱛᱷᱟ ᱠᱚᱭ ᱨᱚᱲᱮᱫ ᱠᱟᱱᱟ, ᱦᱮᱸ, ᱥᱚᱢᱟᱡᱽ ᱵᱟᱦᱮᱨ ᱨᱮᱱᱟᱜ ᱠᱟᱛᱷᱟᱭ ᱨᱚᱲᱮᱫ ᱠᱟᱱᱟ, ᱥᱮ ᱠᱷᱟᱹᱞᱤ ᱟᱭᱟᱜ ᱩᱭᱦᱟᱹᱨ ᱥᱮ ᱟᱭᱟᱜ ᱢᱚᱱᱮᱨᱮ ᱡᱟᱦᱟᱸ ᱱᱤᱛᱚᱜ ᱤᱪᱪᱷᱟᱹ ᱥᱮ ᱥᱟᱱᱟ ᱥᱤᱨᱡᱟᱹᱣ ᱟᱠᱟᱱᱟ, ᱚᱱᱟ ᱥᱟᱱᱟ ᱢᱮᱴᱟᱣ ᱥᱟᱱᱟᱭᱮ ᱠᱟᱱ ᱞᱟᱹᱜᱤᱫ ᱛᱮ ᱱᱚᱝᱠᱟ ᱦᱚᱭᱛᱳ ᱫᱟᱹᱠᱷᱤᱱ ᱴᱩᱰᱩ ᱫᱚ ᱠᱨᱤᱥᱱᱚ ᱵᱟᱹᱵᱩ ᱥᱟᱶᱛᱮ ᱠᱟᱛᱷᱟᱭ ᱜᱟᱯᱟᱞᱢᱟᱨᱟᱣ ᱟᱠᱟᱫᱟ᱾ ᱫᱟᱹᱠᱷᱤᱱ ᱴᱩᱰᱩ ᱟᱨ ᱠᱨᱤᱥᱱᱚ ᱵᱟᱹᱵᱩ ᱫᱚ ᱱᱚᱣᱟ ᱠᱟᱹᱦᱱᱤ ᱨᱮ ᱡᱩᱫᱤ ᱵᱚᱱ ᱧᱮᱞ ᱠᱤᱱᱟ ᱡᱮ ᱩᱱᱠᱤᱱ ᱫᱚ ᱢᱤᱫᱴᱟᱝ ᱟᱨ ᱢᱤᱫᱴᱟᱝ ᱟᱹᱠᱤᱱᱟᱜ ᱪᱮᱫ ᱜᱟᱛᱮ ᱥᱚᱢᱯᱚᱨᱠᱚ, ᱢᱤᱫᱴᱟᱝ ᱵᱷᱟᱞᱮ ᱥᱟᱹᱜᱟᱹᱭ ᱢᱮᱱᱟᱜ ᱠᱷᱟᱹᱛᱤᱨ ᱛᱮᱜᱮ ᱥᱮ ᱚᱱᱠᱟᱱᱟᱜ ᱠᱟᱛᱷᱟ, ᱡᱟᱦᱟᱸ ᱫᱚ ᱫᱟᱹᱠᱷᱤᱱ ᱴᱩᱰᱩ ᱠᱨᱤᱥᱱᱚ ᱵᱟᱹᱵᱩ ᱴᱷᱮᱱ ᱥᱟᱱᱟᱢ ᱞᱮᱠᱟᱱᱟᱜ ᱠᱟᱛᱷᱟ ᱠᱚᱭ ᱞᱟᱹᱭ ᱥᱚᱫᱚᱨᱮᱫ ᱠᱟᱱᱟ, ᱡᱟᱦᱟᱸ ᱠᱟᱹᱢᱤ ᱠᱚ ᱟᱡ ᱮ ᱜᱷᱚᱴᱚᱱᱟᱭ ᱜᱷᱚᱴᱟᱣ ᱟᱠᱟᱫᱟ ᱢᱮᱱᱛᱮ ᱫᱚ, ᱦᱮᱸ ᱥᱮ? ᱛᱚ ᱱᱚᱣᱟ ᱨᱮᱱᱟᱜ ᱡᱟᱦᱟᱸ ᱠᱩᱠᱞᱤ ᱠᱟᱱᱟ, ᱢᱚᱬᱮ ᱦᱚᱲ ᱫᱚ ᱟᱵᱚ ᱥᱟᱱᱟᱢ ᱠᱚᱵᱚᱱ ᱵᱟᱰᱟᱭ ᱠᱟᱠᱚᱣᱟ, ᱢᱟᱹᱡᱷᱤ, ᱡᱚᱜᱽ ᱢᱟᱹᱡᱷᱤ, ᱜᱚᱰᱮᱛ, ᱱᱟᱭᱠᱮ ᱟᱨ ᱯᱟᱨᱟᱱᱤᱠ ᱢᱮᱱᱛᱮ᱾ ᱱᱩᱠᱩ ᱫᱚ ᱟᱵᱚᱨᱮᱱ ᱥᱟᱶᱛᱟ ᱥᱚᱢᱟᱡᱽ ᱨᱮᱱ ᱢᱤᱫ ᱠᱟᱛᱷᱟ ᱛᱮ ᱢᱚᱬᱮ ᱦᱚᱲ ᱢᱮᱱᱛᱮ ᱵᱚᱱ ᱩᱯᱨᱩᱢ ᱠᱮᱭᱟ, ᱦᱮᱸ ᱥᱮ? ᱤᱱᱟᱹ ᱯᱚᱨᱮ ᱡᱟᱦᱟᱸ ᱠᱩᱠᱞᱤ ᱡᱮ ᱟᱫᱚ ᱱᱚᱰᱮ ᱜᱮ ᱱᱚᱣᱟ ᱠᱩᱠᱞᱤ ᱜᱮ ᱱᱩᱱᱟᱹᱜ ᱜᱚᱴᱟᱝ ᱜᱮ ᱠᱚᱨᱟᱣ ᱦᱩᱭ ᱠᱟᱱᱟ ᱱᱤᱛᱚᱜ ᱡᱟᱦᱟᱸ ᱞᱟᱭᱤᱵᱷ ᱠᱞᱟᱥ᱾ ᱛᱚ ᱚᱱᱟ ᱞᱮᱠᱟᱛᱮ ᱱᱚᱰᱮ 22 ᱜᱚᱴᱟᱝ ᱠᱩᱠᱞᱤ ᱵᱚᱱ ᱜᱟᱞᱚᱪ ᱠᱮᱫᱟ᱾ ᱱᱚᱝᱠᱟ ᱜᱮ ᱟᱭᱢᱟ ᱮᱠᱷᱚᱱᱳ ᱢᱮᱱᱟᱜ ᱟᱠᱟᱫᱟ ᱠᱩᱠᱞᱤ ᱠᱚ, ᱦᱮᱸ ᱥᱮ? ᱱᱚᱣᱟ ᱠᱟᱹᱦᱱᱤ ᱨᱮᱱᱟᱜ ᱡᱟᱦᱟᱸ ᱰᱤᱴᱮᱞᱥ ᱮᱵᱚᱝ ᱯᱟᱭ ᱴᱩ ᱯᱟᱭ ᱡᱟᱦᱟᱸ ᱫᱚ ᱡᱟᱦᱟᱸ ᱞᱮᱠᱟᱱᱟᱜ ᱵᱷᱟᱵᱽ ᱛᱮᱜᱮ ᱠᱩᱠᱞᱤ ᱱᱚᱰᱮ ᱠᱷᱚᱱ ᱦᱤᱡᱩᱜᱼᱟ, ᱟᱯᱮ ᱠᱤᱱᱛᱩ ᱱᱚᱣᱟ ᱨᱮᱱᱟᱜ, ᱱᱚᱣᱟ ᱡᱟᱦᱟᱸ ᱠᱟᱱᱟ, ᱱᱚᱣᱟ ᱛᱟᱞᱟ ᱛᱮᱜᱮ ᱟᱯᱮ JSSC ᱦᱩᱭᱩᱜ, ᱡᱟᱦᱟᱱ SSC ᱦᱩᱭᱩᱜ, ᱡᱮ ᱱᱚᱣᱟ ᱠᱟᱹᱦᱱᱤ ᱡᱩᱫᱤ ᱡᱟᱦᱟᱸ ᱥᱤᱞᱮᱵᱟᱥ ᱨᱮ ᱥᱮᱞᱮᱫ ᱛᱟᱦᱮᱱᱟ, ᱠᱤᱱᱛᱩ ᱚᱱᱟ ᱠᱷᱚᱱᱟᱜ, ᱱᱚᱣᱟ ᱠᱟᱹᱦᱱᱤ ᱠᱷᱚᱱᱟᱜ ᱡᱟᱦᱟᱸ ᱞᱮᱠᱟᱱᱟᱜ ᱠᱩᱠᱞᱤ ᱦᱤᱡᱩᱜᱼᱟ, ᱠᱤᱱᱛᱩ ᱱᱚᱣᱟ ᱚᱱᱠᱟᱱᱟᱜ ᱠᱩᱠᱞᱤ ᱜᱮ ᱟᱯᱮ ᱠᱚ ᱞᱟᱹᱜᱤᱫ ᱥᱟᱯᱲᱟᱣ ᱟᱠᱟᱱᱟ, ᱦᱮᱸ ᱥᱮ? ᱟᱨ ᱚᱱᱟ ᱞᱮᱠᱟ ᱛᱮᱜᱮ ᱟᱯᱮ ᱫᱤᱱᱟᱹᱢ ᱫᱤᱱ ᱱᱚᱣᱟ ᱞᱟᱭᱤᱵᱷ ᱠᱞᱟᱥ ᱦᱩᱭᱩᱜᱼᱟ, 8ᱴᱟ ᱠᱷᱚᱱᱟᱜ ᱜᱮ᱾ ᱛᱚ ᱡᱚᱭᱮᱱ ᱛᱟᱵᱚᱱ ᱯᱮ, ᱦᱮᱸ, ᱞᱟᱭᱤᱵᱷ ᱠᱞᱟᱥ ᱨᱮ᱾ ᱟᱨ ᱡᱟᱦᱟᱸᱧ ᱞᱟᱹᱭᱫᱟ ᱡᱮ ᱟᱞᱮ ᱢᱤᱫᱴᱟᱝ ᱡᱟᱦᱟᱸ ᱫᱚ ᱥᱟᱱᱛᱟᱞᱤ ᱱᱮᱴ ᱥᱮᱴ WBSSC 2025, ᱞᱟᱹᱜᱤᱫ ᱮᱵᱚᱝ JSSC ᱞᱟᱹᱜᱤᱫ ᱛᱮ ᱚᱱᱞᱟᱭᱤᱱ ᱠᱳᱨᱥ ᱥᱮ ᱯᱮᱰ ᱠᱳᱨᱥ ᱡᱟᱦᱟᱸ ᱠᱟᱱᱟ, ᱚᱱᱞᱟᱭᱤᱱ ᱛᱮ ᱯᱟᱲᱦᱟᱣ ᱦᱩᱭᱩᱜ ᱠᱟᱱᱟ, ᱚᱱᱟ ᱨᱮ ᱡᱩᱫᱤ ᱡᱟᱦᱟᱸᱭ ᱯᱮ ᱡᱚᱭᱮᱱᱟ, ᱦᱮᱸ, ᱛᱟᱦᱚᱞᱮ ᱮᱢ ᱟᱠᱟᱱ ᱱᱟᱢᱵᱟᱨ ᱢᱮᱱᱫᱚ 8637890368, ᱱᱚᱣᱟ ᱱᱟᱢᱵᱟᱨ ᱨᱮ ᱢᱮᱥᱮᱡᱽ ᱛᱟᱵᱚᱱ ᱯᱮ ᱟᱨ ᱵᱟᱠᱷᱟᱱ ᱠᱚᱞ ᱛᱟᱵᱚᱱ ᱯᱮ, ᱦᱮᱸ ᱥᱮ᱾ ᱟᱨ ᱡᱩᱫᱤ ᱱᱚᱝᱠᱟᱱᱟᱜ PDF note ᱡᱟᱦᱟᱸᱭ ᱯᱮ ᱦᱟᱛᱟᱣᱟ ᱟᱨᱚ, ᱥᱮ ᱡᱟᱦᱟᱸᱭ ᱡᱩᱫᱤ ᱯᱟᱲᱦᱟᱜ ᱥᱟᱱᱟ ᱯᱮᱭᱟ JSSC ᱞᱟᱹᱜᱤᱫ ᱛᱮ ᱟᱨ WBSSC ᱞᱟᱹᱜᱤᱫ ᱛᱮ, ᱦᱮᱸ ᱥᱮ, ᱮᱵᱚᱝ ᱟᱭᱢᱟ ᱡᱟᱦᱟᱸ ᱟᱵᱚᱣᱟᱜ ᱵᱤᱱᱤᱰ ᱦᱮᱱᱟᱜ ᱟᱠᱟᱫᱟ ᱠᱚᱞᱮᱡᱽ ᱨᱮᱱᱟᱜ, ᱜᱨᱮᱡᱩᱭᱮᱥᱚᱱ ᱨᱮ ᱥᱮ MA ᱞᱮᱵᱮᱞ ᱨᱮ, ᱱᱚᱝᱠᱟᱱᱟᱜ ᱱᱳᱴᱥ ᱠᱚ ᱞᱟᱹᱜᱤᱫ ᱦᱚᱸ ᱠᱤᱱᱛᱩ ᱯᱚᱨᱚᱵᱚᱨᱛᱤ ᱠᱷᱮᱛᱨᱮ ᱛᱟᱭᱚᱢ ᱫᱟᱨᱟᱢ ᱱᱚᱣᱟ ᱪᱮᱱᱮᱞ, ᱤᱭᱩᱴᱩᱵᱽ ᱪᱮᱱᱮᱞ ᱛᱟᱞᱟ ᱛᱮᱜᱮ ᱟᱯᱮ ᱠᱞᱟᱥ ᱯᱮ ᱧᱟᱢᱟ, ᱦᱮᱸ, ᱟᱨ ᱚᱱᱠᱟ ᱠᱞᱟᱥ ᱦᱩᱭᱩᱜᱼᱟ ᱡᱟᱦᱟᱸ ᱫᱚ ᱱᱮᱛᱟᱨᱟᱜ ᱡᱟᱦᱟᱸ ᱥᱤᱞᱮᱵᱟᱥ ᱢᱮᱱᱟᱜ ᱟᱠᱟᱫᱟ ᱠᱚᱞᱮᱡᱽ ᱞᱮᱵᱮᱞ ᱨᱮ ᱮᱵᱚᱝ MA ᱞᱮᱵᱮᱞ ᱨᱮ, ᱦᱮᱸ᱾ ᱛᱚ ᱢᱟ ᱮᱱᱠᱷᱟᱱ ᱱᱚᱣᱟ ᱡᱟᱦᱟᱸ ᱥᱟᱸᱫᱮᱥ ᱮᱵᱚᱝ ᱱᱚᱣᱟ ᱠᱟᱛᱷᱟ ᱫᱤᱥᱟᱹ ᱫᱚᱦᱚᱭ ᱛᱟᱵᱚᱱ ᱯᱮ, ᱡᱟᱦᱟᱸᱭ ᱡᱩᱫᱤ ᱯᱟᱲᱦᱟᱜ ᱥᱟᱱᱟ ᱯᱮᱭᱟ ᱚᱱᱞᱟᱭᱤᱱ ᱛᱮ, ᱦᱮᱸ, ᱚᱱᱠᱟᱱᱟᱜ ᱚᱠᱟ ᱞᱮᱠᱟᱱᱟᱜ ᱴᱨᱤᱠᱥ ᱥᱮ ᱚᱠᱟ ᱞᱮᱠᱟ ᱠᱩᱠᱞᱤ ᱠᱚ, ᱦᱮᱸ, ᱡᱟᱭᱦᱳᱠ ᱠᱟᱱᱟ, ᱡᱮ ᱱᱚᱰᱮ ᱥᱟᱢᱵᱟᱯᱚᱫᱚ ᱢᱟᱱᱰᱤ ᱢᱮᱱᱮᱫ ᱠᱟᱱᱟ, ᱟᱹᱰᱤ ᱢᱚᱡᱽ ᱠᱞᱟᱥ ᱦᱩᱭᱩᱜ ᱠᱟᱱᱟ, ᱦᱮᱸ ᱥᱮ᱾ ᱱᱚᱝᱠᱟ ᱜᱮ ᱟᱯᱮ ᱠᱚ ᱠᱚᱢᱮᱱᱴ ᱛᱟᱵᱚᱱ ᱯᱮ, ᱦᱮᱸ ᱥᱮ, ᱟᱯᱮ ᱡᱩᱫᱤ ᱯᱮ ᱵᱩᱡᱷᱟᱹᱣᱟ, ᱮᱸᱰᱮᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱦᱮᱸ ᱥᱮ, ᱟᱨ ᱠᱚᱢᱮᱱᱴ ᱛᱟᱵᱚᱱ ᱯᱮ ᱡᱮ ᱚᱠᱟ ᱠᱚ ᱥᱟᱛᱟᱢ ᱟᱯᱮᱭᱟᱜ ᱫᱚᱨᱠᱟᱨ ᱢᱮᱱᱟᱜᱼᱟ, ᱚᱱᱟ ᱤᱫᱤ ᱴᱚᱯᱤᱠ ᱠᱟᱛᱮᱫ ᱠᱩᱠᱞᱤ ᱛᱮᱞᱟ ᱵᱮᱱᱟᱣ ᱟᱯᱮ ᱦᱩᱭᱩᱜᱼᱟ, ᱥᱮ ᱞᱟᱭᱤᱵᱷ ᱠᱞᱟᱥ ᱛᱟᱞᱟ ᱛᱮᱜᱮ ᱟᱯᱮ ᱚᱱᱟ ᱠᱚ ᱟᱯᱮ ᱥᱟᱢᱟᱝ ᱨᱮ ᱟᱹᱜᱩ ᱦᱩᱭᱩᱜᱼᱟ, ᱦᱮᱸ ᱥᱮ᱾ ᱛᱚ ᱤᱧ ᱫᱚ ᱡᱟᱦᱟᱸᱧ ᱠᱚᱨᱟᱣ ᱫᱟᱲᱮᱭᱟᱜ ᱠᱟᱱᱟ, ᱡᱮ ᱢᱤᱫᱴᱟᱝ ᱤᱧᱟᱹᱜ ᱩᱭᱦᱟᱹᱨ ᱵᱷᱟᱵᱽᱱᱟ ᱛᱮ ᱱᱚᱣᱟ ᱠᱚ ᱱᱚᱰᱮ ᱠᱷᱚᱱᱟᱜ ᱮᱛᱚᱦᱚᱵ ᱠᱟᱛᱮᱫ ᱟᱨᱚ ᱡᱟᱦᱟᱸ ᱥᱤᱞᱮᱵᱟᱥ ᱠᱚ ᱢᱮᱱᱟᱜᱼᱟ, ᱡᱷᱟᱲᱠᱷᱚᱸᱰ SSC ᱦᱩᱭᱩᱜ, WBSSC ᱦᱩᱭᱩᱜ, ᱦᱮᱸ᱾ ᱛᱚ ᱱᱤᱛᱚᱜ ᱫᱚ ᱱᱚᱣᱟ ᱠᱚ ᱴᱚᱯᱤᱠ ᱪᱮᱛᱟᱱ ᱨᱮᱜᱮ ᱵᱷᱤᱰᱤᱭᱳ ᱦᱤᱡᱩᱜᱼᱟ ᱫᱤᱱᱟᱹᱢ ᱫᱤᱱ ᱞᱟᱭᱤᱵᱷ ᱠᱞᱟᱥ ᱮᱵᱚᱝ ᱮᱢᱱᱤ ᱟᱫᱟᱨᱥ ᱵᱷᱤᱰᱤᱭᱳ ᱠᱚ ᱡᱟᱦᱟᱸ ᱚᱱᱠᱟᱱᱟᱜ ᱟᱯᱞᱳᱰ ᱦᱩᱭᱩᱜ ᱠᱟᱱᱟ᱾ ᱛᱚ ᱡᱟᱭᱦᱳᱠ, ᱛᱚ ᱱᱤᱛᱚᱜ ᱫᱚ ᱡᱟᱦᱟᱸ ᱴᱟᱭᱤᱢ ᱦᱩᱭ ᱠᱟᱱ ᱛᱟᱵᱚᱱᱟ ᱡᱮ ᱞᱟᱭᱤᱵᱷ ᱠᱞᱟᱥ ᱨᱮᱱᱟᱜ, ᱛᱚ ᱵᱟᱹᱲᱛᱤ ᱟᱨ ᱥᱚᱢᱚᱭ ᱯᱚᱨᱚᱵᱚᱨᱛᱤ ᱠᱷᱮᱛᱨᱮ ᱦᱚᱭᱛᱚ ᱵᱟᱹᱲᱛᱤ ᱦᱩᱭᱩᱜᱼᱟ᱾ ᱛᱚ ᱱᱚᱣᱟ ᱫᱚ ᱢᱤᱫᱴᱟᱝ ᱥᱤᱢᱤᱛᱚ ᱥᱚᱢᱚᱭ ᱨᱮ ᱠᱚᱨᱟᱣ ᱦᱩᱭᱩᱜ ᱠᱟᱱᱟ, ᱦᱮᱸ ᱥᱮ᱾ ᱛᱚ ᱟᱨᱚ ᱫᱷᱤᱨᱮ ᱫᱷᱤᱨᱮ ᱛᱮ ᱱᱚᱣᱟ ᱨᱮᱱᱟᱜ ᱡᱟᱦᱟᱸ ᱴᱟᱭᱤᱢ ᱚᱠᱛᱚ ᱵᱚᱱ ᱵᱟᱹᱲᱛᱤ ᱤᱫᱤᱭᱟ, ᱡᱟᱛᱮ ᱢᱤᱫ ᱫᱤᱱ ᱛᱮᱜᱮ ᱚᱱᱟ ᱨᱮᱱᱟᱜ ᱡᱟᱦᱟᱸ ᱠᱞᱟᱥ ᱫᱚ ᱢᱩᱪᱟᱹᱫᱚᱜ ᱢᱟ, ᱱᱚᱝᱠᱟ ᱞᱮᱠᱟᱛᱮ ᱠᱚᱨᱟᱣ ᱟᱵᱚᱱ, ᱦᱮᱸ ᱥᱮ?